ᱯᱷᱩᱨᱟᱹᱱ ᱦᱚᱸ ᱫᱚᱨᱠᱟᱨ ᱟᱨ ᱰᱟᱸᱰᱚᱢ ᱦᱚᱸ ᱫᱚᱨᱠᱟᱨ ᱱᱩᱠᱤᱱ ᱴᱷᱮᱡ ᱠᱷᱚᱡ ᱫᱚ᱾ ᱵᱟᱝᱠᱷᱟᱱ ᱪᱤᱠᱟᱹ ᱛᱮᱠᱚ ᱥᱤᱠᱷᱱᱟᱹᱛᱚᱜᱼᱟ? ᱵᱟᱠᱷᱟᱡ ᱱᱩᱱᱟᱹᱜ ᱜᱟᱱ ᱵᱟᱝᱵᱚᱱ ᱯᱷᱩᱨᱟᱹᱱ ᱞᱮᱠᱚ ᱠᱷᱟᱡ, ᱦᱚᱭᱛᱳ ᱟᱠᱚᱣᱟᱜ ᱟᱭ ᱩᱢᱟᱹᱱ ᱱᱚᱣᱟ ᱛᱟᱠᱚ᱾ ᱱᱚᱰᱮ ᱦᱟᱸᱜ ᱵᱟᱣᱨᱤᱫᱟᱥ ᱜᱚᱢᱠᱮ ᱤᱫᱤ ᱠᱟᱛᱮᱫ ᱢᱤᱫ ᱵᱟᱨᱭᱟ ᱠᱟᱛᱷᱟ ᱧᱮᱞᱚᱜ ᱠᱟᱱᱟ, ᱡᱟᱦᱟᱸ ᱦᱟᱸᱜ ᱠᱟᱹᱢᱤ ᱦᱚᱨᱟᱭ ᱥᱟᱵ ᱞᱮᱫ ᱫᱚ, ᱡᱟᱦᱟᱸ ᱱᱩᱠᱤᱱ ᱦᱟᱸᱜ ᱱᱟᱯᱟᱭ ᱠᱟᱹᱠᱤᱱ ᱞᱟᱹᱜᱤᱫ, ᱪᱤᱠᱟᱹᱲ ᱠᱟᱹᱠᱤᱱ ᱞᱟᱹᱜᱤᱫ ᱡᱟᱦᱟᱸ ᱠᱟᱹᱢᱤ ᱦᱚᱨᱟᱭ ᱛᱚᱨᱟᱣᱮᱫ ᱛᱟᱦᱮᱸ ᱠᱟᱱ, ᱱᱚᱣᱟ ᱫᱚ ᱚᱠᱟ ᱞᱮᱠᱟ ᱵᱷᱟᱵᱮ ᱩᱭᱦᱟᱹᱨ ᱵᱷᱟᱵᱽᱱᱟ ᱞᱮᱫᱼᱟ? ᱢᱚᱴᱟᱢᱩᱴᱤ ᱟᱯᱮ ᱯᱚᱨᱤᱵᱟᱨ ᱠᱚ, ᱜᱷᱟᱨᱚᱸᱡᱽ ᱠᱚ ᱞᱟᱹᱭᱟᱫ ᱯᱮ ᱛᱟᱦᱮᱸ ᱠᱟᱱᱟ ᱡᱮ ᱱᱩᱠᱤᱱ ᱫᱚ ᱡᱟᱹᱛ ᱯᱟᱹᱨᱤᱥ ᱵᱚᱱ ᱦᱟᱹᱴᱤᱧ ᱠᱤᱱᱟ, ᱥᱮ ᱱᱩᱠᱤᱱ ᱫᱚ ᱥᱚᱨᱮᱱ ᱫᱚ ᱥᱚᱨᱮᱱ ᱜᱮᱠᱤᱱ ᱛᱟᱦᱮᱸ ᱦᱚᱪᱚᱣᱟᱱ, ᱡᱟᱦᱟᱸ ᱞᱮᱠᱟ ᱵᱟᱯᱞᱟ ᱵᱤᱦᱟᱹ ᱦᱩᱭᱩᱜᱼᱟ ᱚᱱᱠᱟ ᱠᱟᱛᱮ ᱵᱚᱱ ᱵᱟᱯᱞᱟᱭ ᱠᱤᱱᱟ? ᱱᱚᱣᱟ ᱢᱤᱫᱴᱮᱱ ᱠᱟᱹᱢᱤ ᱞᱮᱠᱵᱷᱮᱠ ᱠᱤ ᱠᱤᱪᱷᱩᱭ ᱞᱟᱹᱭ ᱞᱮᱫᱼᱟ, ᱥᱮ ᱩᱱᱠᱤᱱᱟᱜ ᱠᱩᱲᱤᱭᱟᱜ ᱡᱟᱹᱛ ᱵᱚᱱ ᱦᱟᱹᱴᱤᱧ ᱛᱟᱭᱟ, ᱥᱮ ᱱᱚᱝᱠᱟᱱ ᱠᱤᱪᱷᱩ ᱡᱟᱦᱟᱱᱟᱜ ᱛᱟᱦᱮᱸ ᱠᱟᱱᱟ? ᱵᱟᱹᱣᱨᱤᱫᱟᱥ ᱢᱟᱱᱰᱤ ᱜᱚᱢᱠᱮ ᱫᱚᱭ ᱢᱮᱱᱫᱟ, ᱤᱧ ᱫᱚ ᱯᱟᱨᱜᱟᱱᱟ ᱠᱟᱹᱱᱟᱹᱧ, ᱛᱟᱦᱚᱞᱮ ᱤᱧ ᱫᱚ ᱨᱟᱭ ᱤᱧ ᱮᱢ ᱠᱮᱫᱟ ᱡᱮ ᱟᱵᱮᱱ ᱢᱟᱞᱠᱟᱨᱟᱜ ᱱᱚᱣᱟ ᱡᱟᱦᱟᱸ ᱫᱚ ᱵᱟᱹᱲᱤᱡ ᱠᱟᱹᱢᱤ ᱦᱚᱨᱟ, ᱡᱟᱦᱟᱸ ᱫᱚᱠᱚ ᱠᱟᱹᱢᱤ ᱠᱚ ᱥᱟᱢᱴᱟᱣ ᱠᱟᱛᱟ ᱵᱮᱱᱟ, ᱡᱟᱦᱟᱸ ᱫᱚ ᱞᱚᱥᱚᱫ ᱛᱮᱵᱮᱱ ᱪᱷᱩᱭᱛᱟᱹ ᱟᱠᱟᱱᱟ ᱟᱨ ᱟᱯᱮ ᱟᱛᱳ ᱨᱮᱱ ᱢᱟᱹᱡᱷᱤ ᱦᱚᱸᱭ ᱞᱚᱥᱚᱫ ᱞᱟᱴᱷᱟᱣ ᱠᱟᱣᱫᱮᱭᱟ, ᱚᱱᱟ ᱠᱚ ᱥᱟᱯᱷᱟᱭᱟᱠᱚ᱾ ᱚᱠᱟ ᱞᱮᱠᱟ ᱠᱟᱛᱮᱫ ᱠᱚ ᱥᱟᱯᱷᱟᱭᱟ, ᱚᱱᱟ ᱱᱤᱭᱚᱢ ᱟᱨ ᱦᱚᱨ ᱰᱟᱦᱟᱨ ᱫᱚ ᱱᱩᱠᱩ ᱟᱵᱚ ᱱᱟᱭᱠᱮ ᱡᱟᱦᱟᱸᱭ ᱵᱚᱱ ᱢᱮᱛᱟ ᱠᱚ ᱠᱟᱱᱟ ᱠᱟᱹᱨᱩᱴᱟ ᱥᱚᱨᱮᱱ, ᱩᱱᱠᱩ ᱴᱷᱮᱱ ᱢᱮᱱᱟᱜᱼᱟ᱾ ᱡᱩᱫᱤ ᱵᱟᱲᱟᱭ ᱥᱟᱱᱟ ᱵᱮᱱᱟ, ᱛᱟᱦᱚᱞᱮ ᱢᱤᱫ ᱵᱟᱨ ᱠᱟᱛᱷᱟ ᱩᱱᱠᱩ ᱴᱷᱮᱡ ᱠᱷᱚᱡ ᱵᱮᱱ ᱵᱩᱡᱽ ᱫᱟᱲᱮᱭᱟᱜᱼᱟ ᱡᱮ ᱚᱠᱟ ᱞᱮᱠᱟ ᱠᱟᱛᱮᱫ ᱦᱟᱸᱜ ᱠᱚ ᱥᱟᱞᱟ ᱥᱟᱯᱷᱟ ᱵᱮᱱᱟ ᱟᱵᱮᱱ ᱵᱟᱱᱟᱨ ᱢᱟᱞᱠᱟᱨ ᱟᱨ ᱟᱛᱳ ᱢᱟᱹᱡᱷᱤ ᱦᱚᱲ, ᱟᱨ ᱱᱟᱭ ᱱᱟᱯᱟᱭ ᱛᱮ ᱦᱟᱸᱜ ᱥᱚᱝᱥᱟᱨ ᱠᱟᱛᱮᱫ ᱯᱮ ᱛᱟᱦᱮᱸ ᱫᱟᱲᱮᱭᱟᱜᱼᱟ ᱱᱚᱣᱟ ᱥᱚᱢᱟᱡᱽ ᱛᱟᱞᱟᱨᱮ ᱥᱮ ᱟᱵᱚ ᱥᱟᱶᱛᱟ ᱛᱟᱞᱟᱨᱮ᱾ ᱦᱳᱭ, ᱟᱫᱚ ᱱᱚᱰᱮ ᱠᱩᱠᱞᱤ ᱠᱟᱱᱟ, ᱢᱟᱱᱮ ᱱᱚᱰᱮ ᱢᱟ ᱦᱟᱸᱜ ᱡᱟᱦᱟᱸ ᱦᱚᱛᱮᱡ ᱛᱮ ᱱᱩᱭ ᱠᱚ ᱥᱟᱦᱟ ᱠᱮᱫᱮᱭᱟ, ᱡᱟᱦᱟᱸ ᱥᱳᱥᱟᱞ ᱢᱤᱰᱤᱭᱟ ᱨᱮ ᱜᱩᱨᱞᱟᱹᱜ ᱠᱟᱱᱟ ᱡᱮ ᱩᱱᱤᱭᱟᱜ ᱡᱟᱦᱟᱸ ᱠᱟᱹᱢᱤ, ᱢᱮᱱᱫᱚ ᱱᱩᱭ ᱵᱟᱣᱨᱤᱫᱟᱥ ᱢᱟᱱᱰᱤ, ᱩᱱᱤᱭᱟᱜ ᱠᱟᱹᱢᱤ ᱵᱟᱠᱚ ᱠᱩᱥᱤᱭᱟᱫᱟ᱾ ᱨᱟᱭ ᱟᱠᱟᱫᱟᱭ ᱵᱟᱣᱨᱤᱫᱟᱥ ᱢᱟᱱᱰᱤ ᱡᱟᱦᱟᱸᱭ ᱯᱟᱨᱜᱟᱱᱟ ᱵᱟᱵᱟ, ᱢᱮᱱᱠᱷᱟᱱ ᱠᱟᱹᱢᱤ ᱫᱚᱠᱚ ᱠᱟᱹᱢᱤᱭᱟ ᱠᱟᱹᱨᱩᱴᱷᱟ ᱥᱚᱨᱮᱱ᱾ ᱟᱪᱪᱷᱟ, ᱠᱟᱹᱨᱩᱴᱷᱟ ᱥᱚᱨᱮᱱ ᱪᱮᱫ ᱞᱮᱠᱟ ᱵᱷᱟᱵᱮ ᱠᱚ ᱠᱟᱹᱢᱤᱭᱟ, ᱱᱚᱣᱟ ᱠᱟᱹᱴᱤᱡ ᱟᱵᱮᱱ ᱦᱤᱱᱴᱥ ᱵᱮᱱ ᱵᱟᱲᱟᱭ ᱟᱠᱟᱫ ᱛᱟᱦᱮᱸᱫ? ᱱᱟᱥᱮ ᱱᱟᱥᱮ ᱞᱤᱧ ᱵᱟᱲᱟᱭᱟ ᱜᱚᱢᱠᱮ, ᱡᱮ ᱠᱟᱹᱨᱩᱴᱷᱟ ᱥᱚᱨᱮᱱ ᱫᱚ ᱢᱤᱫ ᱵᱟᱨ ᱠᱟᱛᱷᱟ ᱫᱚᱠᱚ ᱞᱟᱹᱭᱟᱫ ᱞᱤᱧ ᱛᱟᱦᱮᱸᱫ, ᱡᱮ ᱱᱟᱥᱮᱱᱟᱜ ᱞᱤᱧ ᱠᱩᱞᱤ ᱫᱚᱦᱲᱟ ᱞᱮᱫ ᱠᱚᱣᱟ ᱟᱠᱚᱨᱮᱱ ᱱᱟᱭᱠᱮ ᱜᱚᱢᱠᱮ ᱠᱚ ᱟᱨᱠᱤ, ᱡᱮ ᱟᱪᱪᱷᱟ ᱜᱚᱢᱠᱮ, ᱟᱹᱞᱤᱧᱟᱜ ᱠᱟᱹᱢᱤ ᱫᱚ ᱚᱠᱟ ᱞᱮᱠᱟ ᱰᱟᱦᱟᱨ ᱛᱮᱯᱮ ᱠᱟᱹᱢᱤᱭᱟ? ᱱᱚᱣᱟ ᱠᱤ ᱟᱵᱚ ᱥᱟᱶᱛᱟ ᱟᱹᱨᱤᱪᱟᱹᱞᱤ ᱨᱮ ᱥᱮᱫᱟᱭ ᱦᱟᱯᱲᱟᱢ ᱠᱷᱚᱡ ᱢᱮᱱᱟᱜ ᱛᱟᱵᱚᱱᱟ, ᱥᱮ ᱟᱯᱮ ᱱᱟᱣᱟ ᱢᱤᱫᱴᱟᱝ ᱱᱤᱭᱚᱢ, ᱟᱯᱮ ᱯᱟᱨᱥᱚᱱᱟᱞ ᱱᱤᱭᱚᱢ ᱯᱮ ᱛᱳᱭᱨᱤ ᱠᱟᱫᱟ ᱥᱮ ᱪᱮᱫ ᱞᱮᱠᱟ? ᱟᱫᱚ ᱠᱚ ᱢᱮᱱᱫᱟ, ᱵᱟᱝ, ᱱᱚᱣᱟ ᱫᱚ ᱥᱮᱫᱟᱭ ᱟᱵᱚ ᱯᱤᱞᱪᱩ ᱦᱟᱲᱟᱢ ᱯᱤᱞᱪᱩ ᱵᱩᱲᱦᱤ ᱴᱷᱮᱱ ᱠᱷᱚᱱ ᱜᱮ, ᱡᱟᱦᱟᱸ ᱫᱚ ᱥᱮᱫᱟᱭ ᱦᱟᱯᱲᱟᱢ ᱠᱚᱠᱚ ᱱᱚᱝᱠᱟ ᱟᱨᱚ ᱵᱷᱩᱞ ᱵᱷᱨᱟᱱᱛᱤ ᱦᱩᱭ ᱵᱟᱲᱟ ᱟᱠᱟᱱ ᱫᱚ, ᱡᱮ ᱱᱚᱣᱟ ᱜᱮ ᱦᱟᱸᱜ ᱟᱯᱮ ᱵᱩᱲᱦᱤᱰᱤ ᱟᱛᱳ ᱨᱮᱜᱮ ᱯᱳᱭᱞᱳ ᱦᱩᱭ ᱠᱟᱱᱟ, ᱱᱚᱝᱠᱟᱱ ᱠᱟᱛᱷᱟ ᱫᱚ ᱵᱟᱝ᱾ ᱟᱞᱮ ᱱᱚᱝᱠᱟᱱᱟᱜ ᱠᱟᱹᱢᱤ ᱫᱚ ᱟᱨᱚ ᱮᱴᱟᱜ ᱡᱟᱭᱜᱟ ᱨᱮ ᱟᱭᱢᱟ ᱞᱮ ᱠᱚᱨᱟᱣ ᱯᱟᱨᱚᱢ ᱟᱠᱟᱫᱟ, ᱩᱱᱠᱩ ᱱᱟᱭᱠᱮ ᱦᱚᱲ ᱠᱚ ᱞᱟᱹᱭᱟᱫ ᱞᱤᱧᱟ, ᱠᱟᱹᱨᱩᱴᱟ ᱥᱚᱨᱮᱱ᱾ ᱟᱫᱚ ᱛᱟᱦᱚᱞᱮ ᱩᱱᱠᱩᱣᱟᱜ ᱪᱮᱫ ᱞᱮᱠᱟ ᱞᱮ ᱠᱟᱹᱢᱤ ᱯᱟᱨᱚᱢ ᱟᱠᱟᱫᱟ, ᱟᱵᱮᱱᱟᱜ ᱦᱚᱸ ᱚᱱᱠᱟ ᱞᱮ ᱠᱟᱹᱢᱤ ᱯᱟᱨᱚᱢᱟ᱾ ᱟᱫᱚ ᱛᱟᱹᱣ ᱞᱤᱧ ᱠᱩᱞᱤᱭᱮᱫ ᱠᱚᱣᱟ ᱡᱮ ᱱᱟᱥᱮᱱᱟᱜ ᱠᱟᱹᱴᱤᱡ ᱞᱟᱹᱭ ᱟᱹᱞᱤᱧ ᱯᱮ ᱡᱮ ᱟᱹᱞᱤᱧ ᱫᱚ ᱪᱮᱫ ᱞᱮᱠᱟ ᱞᱤᱧᱟᱹ ᱯᱮ ᱦᱟᱸᱜ᱾ ᱟᱫᱚ ᱠᱚ ᱢᱮᱱᱫᱟ ᱡᱮᱢᱚᱱ ᱚᱱᱟ ᱱᱩᱠᱤᱱ ᱵᱚᱱ ᱪᱟᱹᱣᱰᱟᱹᱞ ᱠᱤᱱᱟᱹ, ᱱᱚᱣᱟ ᱢᱤᱫᱴᱟᱝ ᱠᱚ ᱦᱚᱨᱟ ᱠᱚ ᱞᱟᱹᱭ ᱠᱮᱫᱟ᱾ ᱟᱨ ᱩᱱᱠᱤᱱ ᱧᱩᱛᱩᱢ ᱛᱮ ᱢᱤᱫᱴᱟᱝ ᱵᱚᱱ ᱡᱚᱜᱽᱜᱤ ᱥᱟᱹᱱᱛᱤᱭᱟ, ᱠᱩᱞᱤ ᱫᱚ ᱯᱚᱛᱷᱟ ᱨᱮ ᱡᱚᱜᱽᱜᱤ ᱥᱟᱹᱱᱛᱤᱭᱟᱵᱚᱱ, ᱡᱟᱦᱟᱸ ᱫᱚ ᱱᱚᱜᱼᱚᱭ ᱡᱮ ᱥᱟᱶᱛᱟ ᱥᱮ ᱡᱟᱹᱛᱤ ᱡᱟᱹᱛᱤ ᱵᱟᱯᱞᱟ ᱠᱟᱛᱮᱫ ᱢᱤᱫᱴᱟᱝ ᱫᱷᱚᱨᱚᱢ ᱠᱤᱱ ᱞᱮᱵᱮᱫ ᱞᱚᱴᱚᱢ ᱟᱠᱟᱫ ᱫᱚ, ᱟᱫᱚ ᱢᱤᱫᱴᱟᱝ ᱱᱚᱣᱟ ᱫᱚ ᱪᱟᱸᱫᱚ ᱵᱚᱸᱜᱟᱣᱟᱜ ᱤᱭᱟᱹᱛᱮ ᱥᱮ ᱟᱵᱚ ᱵᱚᱸᱜᱟ ᱵᱩᱨᱩᱣᱟᱜ ᱤᱭᱟᱹᱛᱮ ᱢᱤᱫᱴᱟᱝ ᱠᱟᱹᱭ ᱠᱟᱱ ᱜᱮᱭᱟ᱾ ᱟᱫᱚ ᱚᱱᱟ ᱠᱟᱹᱭ ᱠᱷᱚᱡ ᱩᱱᱠᱤᱱ ᱤᱠᱟᱹ ᱠᱷᱚᱡᱚᱜ ᱵᱟᱠᱷᱨᱟ ᱥᱮᱸᱜᱮᱞ ᱥᱟᱹᱠᱷᱤ ᱠᱟᱛᱮᱫ ᱢᱤᱫᱴᱟᱝ ᱡᱚᱜᱽᱜᱤ ᱦᱩᱭᱩᱜᱼᱟ᱾ ᱚᱱᱟ ᱡᱚᱜᱽᱜᱤ ᱨᱮ ᱩᱱᱠᱤᱱ ᱵᱟᱱᱟ ᱦᱚᱲ ᱠᱚᱲᱟ ᱠᱩᱲᱤ, ᱡᱟᱦᱟᱸᱭ ᱫᱚ ᱠᱤᱱ ᱱᱚᱣᱟ ᱠᱤᱱ ᱫᱷᱚᱨᱚᱢ ᱠᱤᱱ ᱞᱮᱵᱮᱫ ᱞᱚᱴᱚᱢ ᱟᱠᱟᱫ ᱫᱚ, ᱩᱱᱠᱤᱱ ᱚᱸᱰᱮ ᱡᱚᱜᱽᱜᱤ ᱥᱮᱸᱜᱮᱞ ᱨᱮ, ᱡᱩᱞᱩᱜ ᱥᱮᱸᱜᱮᱞ ᱨᱮ ᱜᱚᱛᱚᱢ ᱵᱚᱱ ᱫᱩᱞ ᱦᱚᱪᱚ ᱠᱤᱱᱟᱹ ᱟᱨ ᱜᱚᱛᱚᱢ ᱵᱚᱱ ᱨᱟᱯᱟᱜ ᱦᱚᱪᱚ ᱠᱤᱱᱟᱹ᱾ ᱚᱱᱟ ᱛᱟᱭᱚᱢ ᱚᱸᱰᱮ ᱥᱚᱯᱚᱛ ᱵᱚᱱ ᱡᱚᱢ ᱦᱚᱪᱚ ᱠᱤᱱᱟᱹ, ᱠᱤᱨᱭᱟᱹ ᱵᱚᱱ ᱡᱚᱢ ᱦᱚᱪᱚ ᱠᱤᱱᱟᱹ ᱡᱮ ᱟᱵᱮᱱ ᱡᱟᱦᱟᱸ ᱵᱮᱱ ᱵᱷᱩᱞ ᱟᱠᱟᱫ, ᱱᱚᱝᱠᱟᱱ ᱵᱷᱩᱞ ᱟᱫᱚ ᱫᱚᱦᱲᱟ ᱟᱵᱮᱱ ᱨᱮᱱ ᱚᱝᱲᱟ ᱯᱚᱝᱲᱟ ᱥᱮ ᱜᱤᱫᱟᱹᱨ ᱯᱤᱫᱟᱹᱨ ᱟᱫᱚ ᱟᱞᱚ ᱠᱚ ᱵᱷᱩᱞ ᱢᱟ᱾ ᱟᱨ ᱫᱤᱥᱚᱢ ᱦᱚᱲ ᱦᱚᱸ ᱢᱤᱫ ᱵᱟᱨ ᱦᱚᱲ ᱡᱩᱫᱤ ᱵᱮᱱ ᱞᱟᱹᱭ ᱵᱩᱡᱷᱟᱹᱣ ᱫᱟᱲᱮᱭᱟᱠᱚᱣᱟ ᱡᱮ ᱟᱵᱮᱱ ᱡᱟᱦᱟᱸ ᱵᱮᱱ ᱵᱷᱩᱞ ᱟᱠᱟᱫ ᱫᱚ, ᱚᱱᱠᱟ ᱟᱫᱚ ᱟᱨᱚ ᱯᱚᱨ ᱛᱟᱭᱚᱢ ᱫᱟᱨᱟᱢ ᱨᱮᱱ ᱵᱚᱭᱦᱟ ᱢᱤᱥᱨᱟᱹ ᱟᱞᱚ ᱠᱚ ᱵᱷᱩᱞ ᱢᱟ, ᱱᱚᱣᱟ ᱟᱵᱮᱱ ᱠᱤᱨᱭᱟᱹ ᱡᱚᱢ ᱵᱮᱱ ᱥᱮᱸᱜᱮᱞ ᱨᱮ ᱜᱚᱛᱚᱢ ᱫᱩᱞ ᱠᱟᱛᱮᱫ᱾ ᱚᱱᱟ ᱛᱟᱭᱚᱢ ᱚᱸᱰᱮ ᱟᱵᱮᱱ ᱯᱟᱨᱜᱟᱱᱟ ᱛᱟᱞᱟ ᱟᱨ ᱱᱩᱠᱩ ᱫᱤᱥᱚᱢ ᱦᱚᱲ ᱡᱟᱦᱟᱸ ᱛᱤᱱᱟᱹᱜ ᱦᱟᱸᱜ ᱵᱟᱨᱚᱠᱷᱟᱹᱱᱤ ᱛᱟᱞᱟ ᱨᱮᱱ ᱦᱚᱲ ᱠᱚ ᱥᱮᱴᱮᱨᱚᱜᱼᱟ ᱚᱸᱰᱮ, ᱩᱱᱠᱩ ᱠᱚ ᱛᱟᱞᱟᱨᱮ ᱠᱤᱨᱭᱟᱹ ᱡᱚᱢ ᱠᱟᱛᱮᱫ ᱟᱫᱚ ᱟᱵᱮᱱ ᱫᱚ ᱛᱮᱦᱮᱧ ᱠᱷᱚᱡ ᱫᱚ ᱟᱞᱮ ᱢᱤᱫᱴᱟᱝ ᱟᱵᱮᱱ ᱤᱭᱟᱹ ᱞᱮ ᱮᱢᱟᱣᱟᱫ ᱵᱮᱱᱟ, ᱢᱤᱫᱴᱟᱝ ᱟᱹᱭᱫᱟᱹᱨ ᱞᱮ ᱮᱢᱟᱣᱟᱵᱮᱱᱟ ᱡᱮ ᱟᱵᱚ ᱥᱚᱢᱟᱡᱽ ᱛᱟᱞᱟᱨᱮ ᱟᱵᱮᱱ ᱫᱚ ᱟᱫᱚ ᱛᱮᱦᱮᱧ ᱫᱚ ᱠᱷᱚᱡ ᱫᱚ ᱥᱚᱝᱥᱟᱨ ᱠᱟᱛᱮᱫ ᱵᱮᱱ ᱡᱚᱢ ᱫᱟᱲᱮᱜ ᱨᱮᱱᱟᱜ ᱟᱞᱮ ᱢᱤᱫᱴᱟᱝ ᱯᱟᱨᱢᱤᱥᱚᱱ ᱞᱮ ᱮᱢ ᱩᱛᱟᱹᱨ ᱟᱵᱮᱱᱟ᱾ ᱤᱱᱟᱹ ᱠᱟᱹᱢᱤ ᱦᱩᱭᱩᱜᱼᱟ ᱟᱞᱮᱭᱟᱜ ᱠᱟᱹᱨᱩᱴᱷᱟ ᱥᱚᱨᱮᱱᱟᱜ ᱦᱟᱛ ᱛᱟᱞᱟᱛᱮ᱾ ᱢᱟᱱᱮ ᱱᱚᱣᱟ ᱟᱹᱞᱤᱧ ᱠᱚ ᱞᱟᱹᱭ ᱵᱩᱡᱷᱟᱹᱣᱟᱫ ᱞᱤᱧᱟᱹ ᱡᱮ ᱱᱚᱝᱠᱟ ᱠᱟᱹᱢᱤ ᱦᱚᱨᱟ ᱫᱚ ᱦᱟᱸᱜ ᱦᱩᱭᱩᱜᱼᱟ᱾ ᱛᱚ ᱟᱸᱡᱚᱢ ᱥᱟᱸᱜᱮᱭᱮᱜᱼᱟ ᱵᱚᱱ, ᱢᱟᱱᱮ ᱱᱚᱝᱠᱟ ᱧᱮᱞᱚᱜ ᱠᱟᱱᱟ, ᱡᱟᱦᱟᱸᱭ ᱫᱚ ᱠᱟᱹᱨᱩᱴᱷᱟ ᱥᱚᱨᱮᱱᱟᱜ ᱱᱚᱝᱠᱟ ᱫᱟᱲᱮ ᱢᱮᱱᱟᱜ ᱛᱟᱠᱚᱣᱟ, ᱡᱟᱦᱟᱸ ᱫᱚ ᱱᱚᱣᱟ ᱡᱟᱦᱟᱸ ᱜᱷᱚᱴᱚᱱᱟ ᱜᱷᱚᱴᱟᱣ ᱟᱠᱟᱱᱟ ᱵᱩᱲᱦᱤᱰᱤ ᱟᱛᱳ ᱨᱮ, ᱥᱚᱨᱮᱱ ᱥᱚᱨᱮᱱ ᱵᱟᱯᱞᱟ, ᱱᱚᱣᱟ ᱵᱟᱝᱢᱟ ᱵᱮᱥ ᱫᱟᱲᱮᱭᱟᱜ ᱠᱮᱭᱟ ᱠᱚ, ᱪᱤᱠᱟᱹᱲ ᱫᱟᱲᱮᱭᱟᱜ ᱠᱮᱭᱟ ᱠᱚ, ᱟᱨᱚ ᱩᱱᱠᱤᱱ ᱵᱟᱨᱭᱟ ᱢᱟᱹᱱᱢᱤ, ᱢᱮᱱᱫᱚ ᱩᱱᱤ ᱠᱚᱲᱟ ᱟᱨ ᱠᱩᱲᱤ ᱡᱟᱦᱟᱸᱭ ᱠᱤᱱ ᱵᱷᱩᱞ ᱟᱠᱟᱫ ᱫᱚ, ᱱᱩᱠᱤᱱ ᱥᱟᱶᱛᱟ ᱛᱟᱞᱟ ᱨᱮᱠᱤᱱ ᱱᱟᱯᱟᱭ ᱨᱩᱣᱟᱹᱲ ᱠᱚᱜᱼᱟ ᱢᱮᱱᱛᱮ ᱠᱟᱨᱩᱴᱟ ᱥᱚᱨᱮᱱᱟᱜ ᱠᱟᱹᱢᱤ ᱛᱟᱞᱟᱛᱮ ᱵᱟᱲᱟᱭᱚᱜ ᱠᱟᱱᱟ ᱢᱮᱱᱛᱮ ᱱᱩᱭ ᱜᱚᱢᱠᱮ ᱞᱟᱹᱭ ᱥᱟᱸᱜᱮ ᱠᱮᱜᱼᱟ᱾ ᱟᱪᱪᱷᱟ, ᱱᱚᱰᱮ ᱡᱟᱦᱟᱸ ᱢᱤᱫᱴᱮᱱ ᱥᱳᱥᱟᱞ ᱢᱤᱰᱤᱭᱟ ᱨᱮ ᱜᱩᱨᱞᱟᱹᱜ ᱠᱟᱱᱟ ᱡᱮ ᱱᱩᱭ ᱵᱟᱣᱨᱤᱫᱟᱥ ᱢᱟᱱᱰᱤ ᱡᱟᱦᱟᱸᱭ ᱯᱟᱨᱜᱟᱱᱟ ᱵᱟᱵᱟ, ᱱᱩᱭ ᱠᱚ ᱥᱟᱦᱟᱣ ᱟᱠᱟᱫᱮᱭᱟ ᱟᱭᱟᱜ ᱡᱟᱦᱟᱸ ᱠᱟᱹᱢᱤ ᱠᱟᱹᱢᱤ ᱠᱟᱱ ᱛᱟᱦᱮᱸ ᱱᱚᱣᱟ ᱵᱟᱠᱚ ᱠᱩᱥᱤᱭᱟᱜ ᱛᱮ᱾ ᱢᱮᱱᱠᱷᱟᱱ ᱩᱱᱤ ᱫᱚ ᱥᱩᱫᱷᱩ ᱨᱟᱹᱭᱮ ᱮᱢ ᱞᱮᱜᱼᱟ, ᱢᱮᱱᱠᱷᱟᱱ ᱠᱟᱹᱢᱤ ᱫᱚᱭ ᱠᱟᱹᱢᱤᱭᱟ ᱠᱟᱨᱩᱴᱷᱟ ᱥᱚᱨᱮᱱ᱾ ᱛᱟᱦᱚᱞᱮ ᱜᱮ ᱠᱤ ᱱᱚᱣᱟ ᱠᱟᱨᱚᱱ ᱛᱮᱜᱮ ᱩᱱᱤ ᱠᱚ ᱥᱟᱦᱟ ᱠᱮᱫᱮᱭᱟ ᱥᱮ ᱟᱨᱚ ᱵᱷᱤᱛᱤᱨ ᱨᱮ ᱠᱤᱪᱷᱩ ᱠᱟᱨᱚᱱ ᱢᱮᱱᱟᱜᱼᱟ? ᱟᱪᱪᱷᱟ ᱜᱚᱢᱠᱮ, ᱱᱚᱰᱮ ᱠᱟᱹᱴᱤᱡ ᱞᱤᱧ ᱠᱩᱞᱤ ᱵᱮᱱᱟ, ᱱᱩᱭ ᱥᱟᱦᱟ ᱨᱮᱱᱟᱜ ᱟᱨᱚ ᱢᱤᱫ ᱠᱟᱨᱚᱱ, ᱱᱚᱣᱟ ᱨᱮ ᱠᱤ ᱴᱟᱠᱟ ᱯᱚᱭᱥᱟ ᱠᱤᱪᱷᱩ ᱞᱮᱱᱫᱮᱱ ᱱᱩᱭ ᱵᱟᱣᱨᱤᱫᱟᱥ ᱢᱟᱱᱰᱤ ᱠᱚᱲᱟ ᱢᱟᱞᱠᱟᱨ ᱠᱩᱲᱤ ᱢᱟᱞᱠᱟᱨ ᱯᱟᱥᱴᱟ ᱥᱮᱱ ᱠᱷᱚᱱ ᱠᱤᱪᱷᱩ ᱵᱮᱱ ᱪᱩᱯᱩᱫ ᱠᱟᱣᱫᱮᱭᱟ ᱱᱚᱣᱟ ᱠᱟᱹᱢᱤ ᱞᱟᱹᱜᱤᱫ? ᱵᱟᱝᱟ ᱜᱚᱢᱠᱮ, ᱱᱚᱣᱟ ᱫᱚ ᱡᱩᱫᱤ ᱡᱟᱦᱟᱸᱭ ᱠᱚ ᱢᱮᱱ ᱮᱫᱟ, ᱛᱚ ᱱᱚᱣᱟ ᱫᱚ ᱟᱹᱞᱤᱧ ᱞᱤᱧ ᱢᱮᱱᱟ ᱮᱠᱫᱚᱢ ᱮᱲᱮ ᱠᱟᱛᱷᱟ ᱜᱮᱭᱟ᱾ ᱟᱨ ᱟᱹᱞᱤᱧ ᱫᱚ ᱵᱟᱹᱣᱨᱤᱫᱟᱥ ᱫᱚ ᱪᱮᱫᱟᱜ ᱞᱤᱧ ᱪᱩᱯᱩᱫ ᱟᱭᱟ? ᱟᱹᱞᱤᱧ ᱫᱚ ᱴᱟᱠᱟ ᱛᱮᱫᱚ, ᱢᱟᱱᱮ ᱟᱹᱞᱤᱧ ᱡᱮ ᱥᱟᱶᱛᱟ ᱟᱹᱞᱤᱧᱟᱜ ᱥᱮ ᱥᱚᱢᱟᱡᱽ ᱨᱮᱱ ᱦᱚᱲ ᱴᱟᱠᱟ ᱛᱮᱠᱚ ᱵᱤᱪᱟᱹᱨ ᱠᱟᱛᱟ ᱞᱤᱧ ᱢᱟ, ᱱᱚᱣᱟ ᱫᱚ ᱟᱹᱞᱤᱧ ᱦᱚᱸ ᱵᱟᱹᱞᱤᱧ ᱠᱷᱚᱡᱚᱜ ᱠᱟᱱᱟ᱾ ᱟᱠᱚ ᱛᱮ ᱡᱟᱦᱟᱸ ᱛᱤᱱᱟᱹᱜ ᱠᱚ ᱫᱟᱹᱵᱤᱭᱟᱜ ᱞᱤᱧ ᱛᱟᱦᱮᱸᱫ ᱢᱚᱱ ᱠᱩᱥᱤ, ᱚᱱᱟ ᱨᱮᱜᱮ ᱟᱹᱞᱤᱧ ᱫᱚ ᱨᱟᱹᱡᱤ ᱢᱮᱱᱟᱜ ᱞᱤᱧᱟᱹ᱾ ᱩᱠᱩ ᱠᱩᱢᱵᱽᱲᱩ ᱥᱮ ᱪᱩᱠᱩ ᱪᱩᱠᱩ ᱛᱮ ᱯᱟᱨᱜᱟᱱᱟ ᱜᱚᱢᱠᱮ ᱞᱤᱧ ᱪᱟᱞ ᱠᱟᱣᱫᱮᱭᱟ ᱥᱮ ᱪᱮᱫ, ᱚᱱᱠᱟ ᱫᱚ ᱟᱹᱞᱤᱧ ᱴᱷᱮᱡ ᱫᱚ ᱪᱮᱫ ᱦᱚᱸ ᱵᱟᱹᱱᱩᱜᱼᱟ, ᱟᱨ ᱵᱟᱹᱞᱤᱧ ᱪᱟᱞ ᱠᱟᱣᱫᱮᱭᱟ ᱟᱨ ᱵᱟᱹᱞᱤᱧ ᱪᱟᱞᱟᱭᱟ᱾ ᱟᱪᱪᱷᱟ, ᱟᱸᱡᱚᱢ ᱥᱟᱸᱜᱮᱭᱮᱜᱼᱟ ᱵᱚᱱ᱾ ᱛᱟᱨᱯᱚᱨᱮ ᱜᱚᱢᱠᱮ ᱪᱮᱫ ᱪᱮᱠᱟᱭᱮᱱᱟ? ᱢᱩᱪᱟᱹᱫ ᱥᱮᱫ ᱟᱫᱚ ᱵᱟᱹᱭ ᱵᱟᱹᱭ ᱛᱮ ᱦᱤᱡᱩᱜ ᱵᱮᱱ᱾ ᱱᱤᱛᱚᱜᱟᱜ ᱡᱟᱦᱟᱸ ᱱᱤᱛᱚᱜᱟᱜ ᱫᱚᱥᱟ, ᱛᱮᱦᱮᱧ ᱦᱟᱹᱵᱤᱡ ᱨᱮᱱᱟᱜ ᱫᱚᱥᱟ ᱨᱮ ᱵᱮᱱ ᱦᱤᱡᱩᱜ ᱵᱮᱱ, ᱪᱮᱫ ᱪᱮᱠᱟᱭᱮᱱᱟ? ᱚᱱᱟ ᱛᱟᱭᱚᱢ ᱟᱹᱞᱤᱧᱟᱜ ᱠᱟᱹᱢᱤ ᱦᱚᱨᱟ ᱢᱟ ᱵᱷᱟᱸᱜᱚᱲ ᱮᱱᱟ, ᱵᱟᱝ ᱦᱩᱭ ᱞᱮᱱᱟ᱾ ᱟᱫᱚ ᱛᱟᱦᱚᱞᱮ ᱟᱞᱮ ᱫᱚ ᱪᱟᱹᱛ ᱨᱮᱱᱟᱜ 8 ᱫᱤᱱ ᱯᱟᱨᱚᱢᱮᱱᱟ᱾ ᱚᱱᱟ ᱛᱟᱭᱚᱢ 9 ᱫᱤᱱ 10 ᱫᱤᱱ ᱦᱤᱞᱳᱜ ᱟᱛᱳ ᱨᱮ ᱢᱤᱫᱴᱟᱝ ᱫᱩᱯᱲᱩᱵ ᱠᱚ ᱦᱚᱦᱚ ᱞᱮᱫᱟ᱾ ᱟᱹᱞᱤᱧ ᱫᱚ ᱧᱮᱞ ᱥᱟᱺᱜᱤᱧ ᱠᱷᱚᱱ ᱞᱤᱧ ᱧᱮᱞ ᱟᱠᱟᱫ ᱠᱚᱣᱟ᱾ ᱟᱭᱳ ᱦᱚᱲ, ᱵᱟᱵᱟ ᱦᱚᱲ, ᱟᱞᱮ ᱟᱛᱳ ᱨᱮᱱ ᱡᱚᱛᱚ ᱦᱚᱲ ᱜᱮᱠᱚ ᱛᱟᱦᱮᱸ ᱠᱟᱱᱟ᱾ ᱟᱠᱚ ᱫᱩᱯᱲᱩᱵ ᱠᱟᱛᱮᱫ ᱠᱚ ᱵᱤᱪᱟᱹᱨ ᱜᱚᱴᱟ ᱠᱮᱫᱟ᱾ ᱟᱠᱚ ᱢᱟᱱᱮ ᱢᱟᱱᱮ ᱛᱮᱜᱮ, ᱟᱹᱞᱤᱧ ᱫᱚ ᱵᱟᱠᱚ ᱦᱚᱦᱚ ᱟᱠᱟᱫ ᱞᱤᱧᱟᱹ, ᱡᱮ ᱱᱩᱠᱩ ᱡᱟᱦᱟᱸᱭ ᱫᱚ ᱠᱚᱲᱟ ᱯᱟᱦᱴᱟ ᱥᱮ ᱠᱩᱲᱤ ᱯᱟᱦᱴᱟ ᱠᱤᱱ ᱵᱷᱩᱞ ᱟᱠᱟᱫ ᱫᱚ, ᱱᱩᱠᱩ ᱚᱲᱟᱜ ᱫᱚ ᱚᱠᱚᱭ ᱦᱚᱸ ᱟᱞᱚᱯᱮ ᱪᱟᱞᱟᱜᱼᱟ᱾ ᱱᱩᱠᱩᱣᱟᱜ ᱫᱚ ᱠᱟᱹᱢᱤ ᱦᱚᱨᱟ ᱵᱟᱝ ᱯᱟᱨᱚᱢ ᱞᱮᱱ ᱛᱟᱠᱚᱣᱟ ᱟᱨ ᱵᱟᱝ ᱯᱟᱨᱚᱢᱚᱜ ᱛᱟᱠᱚᱣᱟ᱾ ᱛᱟᱦᱚᱞᱮ ᱱᱩᱠᱩ ᱚᱲᱟᱜ ᱞᱮᱱᱫᱮᱱ ᱟᱨ ᱦᱤᱡᱩᱜ ᱥᱮᱱᱚᱜ ᱟᱠᱚ ᱦᱚᱸ ᱡᱮᱢᱚᱱ ᱟᱵᱚ ᱚᱲᱟᱜ ᱟᱞᱚ ᱠᱚ ᱦᱤᱡᱩᱜ ᱢᱟ᱾ ᱱᱩᱠᱩ ᱫᱚ ᱢᱤᱫᱴᱟᱝ ᱟᱛᱳ ᱨᱮᱱ ᱵᱟᱲ ᱞᱮᱠᱟ, ᱛᱮᱦᱮᱧ ᱠᱷᱚᱱ ᱫᱚ ᱱᱩᱠᱩ ᱫᱚ ᱟᱫᱚ ᱵᱟᱲ ᱠᱚ ᱛᱟᱦᱮᱸᱭᱮᱱᱟ᱾ ᱟᱠᱚ ᱦᱚᱭᱛᱳ ᱱᱚᱣᱟ ᱢᱤᱫᱴᱟᱝ ᱠᱚ ᱨᱟᱭ ᱠᱮᱫᱟ, ᱟᱫᱚ ᱟᱹᱞᱤᱧ ᱚᱲᱟᱜ ᱦᱮᱡ ᱥᱮᱱ ᱠᱚ ᱵᱚᱱᱫᱚ ᱠᱮᱫᱟ᱾ ᱟᱹᱞᱤᱧ ᱥᱟᱶ ᱥᱟᱹᱜᱟᱹᱭ ᱥᱚᱢᱯᱚᱨᱠᱚ, ᱨᱚᱲ ᱞᱟᱸᱫᱟ, ᱠᱩᱞᱦᱤ ᱰᱟᱹᱝᱨᱤ, ᱠᱩᱧ ᱜᱷᱟᱴ ᱵᱟᱸᱫᱷ ᱜᱷᱟᱴ ᱡᱚᱛᱚ ᱠᱚ ᱵᱚᱱᱫᱚ ᱠᱮᱫᱟ᱾ ᱟᱹᱞᱤᱧ ᱫᱚ᱾ ᱟᱪᱪᱷᱟ, ᱱᱚᱣᱟ ᱫᱚ ᱟᱵᱮᱱ ᱥᱩᱢᱩᱝ ᱜᱮ ᱥᱮ ᱠᱚᱲᱟ ᱯᱟᱦᱴᱟ, ᱟᱵᱮᱱ ᱥᱩᱢᱩᱝ ᱜᱮ ᱥᱮ ᱠᱩᱲᱤ ᱯᱟᱦᱴᱟ ᱦᱚᱸᱠᱚ ᱚᱱᱠᱟ ᱠᱮᱫᱮᱭᱟ? ᱠᱩᱲᱤ ᱯᱟᱦᱴᱟ ᱦᱚᱸ ᱟᱨ ᱟᱹᱞᱤᱧ ᱠᱚᱲᱟ ᱯᱟᱦᱴᱟ ᱦᱚᱸ, ᱵᱟᱱᱟ ᱦᱚᱲ ᱜᱮ᱾ ᱚᱱᱟ ᱛᱟᱭᱚᱢ ᱟᱹᱞᱤᱧᱟᱜ ᱱᱚᱣᱟ ᱫᱚ ᱛᱮᱦᱮᱧ ᱠᱷᱚᱱᱟᱜ ᱛᱤᱱᱟᱹᱜ ᱫᱤᱱ ᱞᱟᱦᱟ ᱱᱚᱝᱠᱟ ᱟᱵᱮᱱ ᱥᱟᱞᱟᱜ ᱨᱚᱲ ᱨᱚᱯᱚᱲ ᱱᱚᱣᱟ ᱠᱚ ᱟᱫ ᱟᱠᱟᱱᱟ? ᱢᱚᱴᱟᱢᱩᱴᱤ ᱱᱚᱣᱟ ᱪᱟᱹᱛ ᱨᱮᱱᱟᱜ 8 ᱫᱤᱱ ᱜᱟᱱ ᱞᱟᱦᱟ, 8 ᱫᱤᱱ, ᱢᱟᱱᱮ ᱪᱟᱹᱛ ᱨᱮᱱᱟᱜ 8 ᱫᱤᱱ ᱨᱮ ᱟᱹᱞᱤᱧ ᱫᱚ ᱱᱚᱣᱟ ᱵᱤᱪᱟᱹᱨ ᱜᱚᱴᱟ ᱛᱟᱦᱮᱸ ᱠᱟᱱᱟ, ᱛᱚ ᱚᱱᱟ ᱯᱚᱨᱮ, ᱢᱟᱱᱮ 9 ᱫᱤᱱ ᱠᱷᱚᱡ, ᱪᱟᱹᱛ ᱨᱮᱱᱟᱜ 9 ᱫᱤᱱ ᱠᱷᱚᱡ, ᱯᱨᱟᱭ ᱢᱚᱴᱟᱢᱩᱴᱤ ᱛᱮᱦᱮᱧ 2 ᱢᱟᱥ᱾ ᱟᱪᱪᱷᱟ, 2 ᱢᱟᱥ ᱞᱟᱦᱟ ᱨᱮᱠᱚ ᱵᱟᱲ ᱟᱠᱟᱫ ᱞᱤᱧᱟᱹ, 2 ᱢᱟᱥ ᱞᱟᱦᱟ ᱨᱮ ᱟᱹᱞᱤᱧ ᱫᱚᱠᱚ ᱵᱟᱲ ᱟᱠᱟᱫ ᱞᱤᱧᱟᱹ ᱩᱱ ᱨᱮᱜᱮ᱾ ᱢᱟᱱᱮ ᱱᱚᱣᱟ ᱫᱚ ᱟᱹᱛᱩ ᱥᱳᱞᱳ ᱟᱱᱟ ᱞᱮᱠᱟᱛᱮ? ᱟᱹᱛᱩ ᱥᱳᱞᱳ ᱟᱱᱟ ᱞᱮᱠᱟᱛᱮ ᱠᱚ ᱵᱟᱲ ᱟᱠᱟᱫ ᱞᱤᱧᱟᱹ᱾ ᱛᱚᱵᱮ ᱛᱟᱭᱚᱢ ᱛᱮ ᱢᱩᱪᱟᱹᱫ ᱢᱩᱪᱟᱹᱫ ᱥᱮᱫ ᱱᱚᱜᱼᱚᱭ ᱱᱟᱦᱟᱜ, ᱢᱟᱱᱮ ᱱᱚᱣᱟ ᱵᱟᱹᱭᱥᱟᱹᱠᱷ ᱨᱮᱱᱟᱜ ᱦᱚᱭᱛᱳ 20-22 ᱠᱚᱨᱮ ᱞᱤᱧ ᱵᱩᱡᱽ ᱮᱫᱟ, ᱟᱸᱡᱚᱢ ᱮᱫᱟᱞᱤᱧ, ᱚᱱᱮ ᱡᱮ ᱩᱱᱟᱹᱜ ᱜᱟᱱ ᱠᱚ ᱠᱮᱱᱵᱷᱟᱥ ᱵᱟᱲᱟ ᱠᱮᱫᱟ, ᱮᱢᱟᱱ ᱵᱟᱲᱟ ᱠᱮᱫᱟ, ᱟᱹᱞᱤᱧ ᱫᱚ ᱟᱸᱡᱚᱢ ᱠᱟᱛᱷᱟ᱾ ᱟᱹᱞᱤᱧ ᱫᱚ ᱞᱟᱦᱟᱛᱮ ᱫᱚᱞᱤᱧ ᱵᱷᱟᱹᱵᱤᱭᱮᱫ ᱛᱟᱦᱮᱸᱫ ᱢᱚᱱᱮ ᱢᱚᱱᱮ ᱛᱮ ᱡᱮ ᱟᱹᱞᱤᱧ ᱵᱟᱱᱟᱨ ᱯᱚᱨᱤᱵᱟᱨ ᱜᱮ ᱦᱚᱭᱛᱳ ᱠᱚ ᱵᱟᱲ ᱟᱠᱟᱫ ᱞᱤᱧᱟᱹ, ᱠᱩᱲᱤ ᱟᱯᱟᱛ ᱦᱚᱸ ᱟᱨ ᱟᱹᱞᱤᱧ ᱦᱚᱸ᱾ ᱢᱮᱱᱠᱷᱟᱡ ᱵᱟᱹᱭᱥᱟᱹᱠᱷ ᱨᱮᱱᱟᱜ 18, 20, 22 ᱠᱚᱛᱮ ᱫᱚ ᱟᱹᱞᱤᱧ ᱫᱚᱞᱤᱧ ᱵᱩᱡᱽ ᱠᱮᱫᱟ ᱡᱮ ᱠᱩᱲᱤ ᱟᱯᱟᱛ ᱫᱚ ᱦᱟᱸᱜ ᱫᱚᱠᱚ ᱢᱮᱥᱟᱣ ᱟᱠᱟᱫᱮᱭᱟ ᱟᱨ ᱟᱹᱞᱤᱧ ᱫᱚ ᱦᱟᱸᱜ ᱵᱟᱲ ᱨᱮᱜᱮ ᱢᱮᱱᱟᱜ ᱞᱤᱧᱟᱹ᱾ ᱟᱹᱞᱤᱧ ᱫᱚ ᱪᱮᱫ ᱦᱚᱸ ᱵᱟᱹᱞᱤᱧ ᱵᱩᱡᱽ ᱟᱠᱟᱫᱟ ᱟᱨ ᱪᱮᱫ ᱦᱚᱸ ᱵᱟᱹᱞᱤᱧ ᱵᱟᱰᱟᱭᱟ᱾ ᱛᱚᱵᱮ ᱠᱷᱚᱵᱚᱨ ᱠᱷᱚᱵᱚᱨ ᱛᱮᱞᱤᱧ ᱟᱸᱡᱚᱢ ᱠᱮᱫᱟ ᱡᱮ 25 ᱵᱟᱹᱭᱥᱟᱹᱠᱷ ᱱᱟᱠᱤ ᱢᱤᱫᱴᱟᱝ ᱵᱩᱲᱦᱤᱰᱤ ᱟᱛᱳ ᱨᱮ ᱢᱤᱫᱴᱟᱝ ᱫᱩᱯᱲᱩᱵ ᱟᱨ ᱠᱟᱹᱢᱤ ᱦᱚᱨᱟ ᱠᱚ ᱫᱚᱦᱚ ᱟᱠᱟᱫᱟ᱾ ᱜᱟᱛᱮ ᱜᱟᱯᱟᱛᱮ ᱠᱚ ᱵᱟᱦᱨᱮ ᱠᱚᱨᱮᱱ ᱢᱤᱫᱴᱟᱝ ᱵᱟᱨᱭᱟ, ᱮᱠᱷᱚᱱ ᱱᱩᱠᱩ ᱵᱟᱨᱚ ᱠᱷᱟᱹᱱᱤ ᱛᱟᱞᱟ ᱨᱮᱦᱚᱸ ᱛᱚ ᱢᱤᱫᱴᱟᱝ ᱵᱟᱨᱭᱟ ᱜᱟᱛᱮ ᱜᱟᱯᱟᱛᱮ ᱠᱚ ᱦᱮᱱᱟᱜ ᱠᱚᱛᱟᱞᱤᱧᱟᱹ᱾ ᱟᱫᱚ ᱱᱩᱠᱩ ᱠᱚ ᱜᱟᱛᱮ ᱜᱟᱯᱟᱛᱮ ᱛᱟᱞᱟ ᱫᱟᱨᱟᱭ ᱛᱮ ᱟᱹᱞᱤᱧ ᱫᱚ ᱠᱷᱚᱵᱚᱨ ᱞᱤᱧ ᱟᱸᱡᱚᱢ ᱠᱮᱫᱟ ᱡᱮ ᱱᱚᱝᱠᱟ ᱚᱱᱠᱟ ᱢᱤᱫᱴᱟᱝ ᱠᱟᱹᱢᱤ ᱦᱚᱨᱟ ᱟᱨ ᱟᱯᱮ ᱴᱷᱮᱡ ᱢᱤᱫᱴᱟᱝ ᱫᱩᱯᱲᱩᱵ ᱥᱮ ᱵᱤᱪᱟᱹᱨ, ᱱᱚᱝᱠᱟ ᱢᱤᱫᱴᱟᱝ ᱵᱷᱚᱡᱽ ᱥᱮ ᱢᱤᱫᱴᱟᱝ ᱟᱭᱳᱡᱚᱱ ᱦᱮᱱᱟᱜᱼᱟ᱾ ᱟᱫᱚ ᱟᱹᱞᱤᱧ ᱫᱚ ᱪᱮᱫ ᱦᱚᱸ ᱵᱟᱹᱞᱤᱧ ᱵᱩᱡᱽ ᱫᱟᱲᱮ ᱠᱟᱣᱫᱟ᱾ ᱟᱫᱚ ᱩᱱᱠᱩ ᱜᱟᱛᱮ ᱜᱟᱯᱟᱛᱮ ᱠᱚ ᱟᱸᱡᱚᱢ ᱠᱟᱛᱷᱟ ᱠᱚ ᱞᱟᱹᱭ ᱟᱹᱞᱤᱧ ᱠᱟᱱᱟ ᱡᱮ ᱟᱯᱮ ᱱᱚᱣᱟ ᱵᱟᱨᱚᱠᱷᱟᱹᱱᱤ ᱯᱟᱨᱜᱟᱱᱟ, ᱵᱟᱨᱚᱠᱷᱟᱹᱱᱤ ᱢᱚᱦᱚᱞ, ᱢᱟᱹᱡᱷᱤ ᱯᱟᱨᱜᱟᱱᱟ ᱢᱚᱦᱚᱞ ᱨᱮ ᱢᱤᱫᱴᱟᱝ ᱱᱟᱣᱟ ᱯᱟᱨᱜᱟᱱᱟ ᱠᱚ ᱵᱮᱱᱟᱣ ᱟᱠᱟᱫᱮᱭᱟ, ᱟᱢᱮᱢ ᱟᱸᱡᱚᱢ ᱟᱠᱟᱫᱟ? ᱤᱧᱤᱧ ᱢᱮᱱ ᱠᱮᱫᱟ, "ᱵᱟ, ᱤᱧ ᱫᱚ ᱵᱟᱹᱧ ᱟᱸᱡᱚᱢ ᱟᱠᱟᱫᱟ, ᱚᱠᱚᱭ ᱠᱚ ᱯᱟᱨᱜᱟᱱᱟ ᱟᱠᱟᱫᱮᱭᱟ, ᱵᱟᱠᱚ ᱯᱟᱨᱜᱟᱱᱟ ᱟᱠᱟᱫᱮᱭᱟ, ᱤᱧ ᱫᱚ ᱵᱟᱹᱧ ᱵᱟᱲᱟᱭᱟ᱾" ᱟᱫᱚ ᱠᱚ ᱢᱮᱱᱫᱟ, "ᱢᱤᱫᱴᱤᱝ ᱯᱟᱨᱜᱟᱱᱟ ᱠᱚ ᱯᱟᱨᱜᱟᱱᱟ ᱟᱠᱟᱫᱮᱭᱟ, ᱩᱱᱤ ᱫᱚ ᱦᱩᱭᱩᱜ ᱠᱟᱱᱟ ᱦᱟᱡᱟᱨᱤ ᱥᱚᱨᱮᱱ, ᱩᱱᱤ ᱜᱮ ᱱᱟᱦᱟᱜ ᱟᱯᱮ ᱟᱛᱳ ᱨᱮ 25 ᱵᱟᱹᱭᱥᱟᱹᱠᱷ ᱠᱟᱹᱢᱤ ᱦᱚᱨᱟ ᱦᱩᱭᱩᱜᱼᱟ, ᱡᱮ ᱠᱩᱲᱤ ᱟᱯᱟᱛ ᱫᱚ ᱥᱚᱢᱟᱡᱽ ᱛᱟᱞᱟ ᱨᱮᱠᱚ ᱟᱹᱜᱩᱭ ᱞᱟᱹᱜᱤᱫ ᱟᱨ ᱠᱚᱲᱟ ᱟᱯᱟᱛ ᱫᱚᱠᱚ ᱱᱤᱢ ᱰᱷᱟᱹᱨᱣᱟᱹᱜ ᱟᱭ ᱞᱟᱹᱜᱤᱫ᱾ ᱟᱹᱞᱤᱧ ᱫᱚ ᱦᱟᱸᱜ ᱩᱱ ᱨᱮᱞᱤᱧ ᱵᱩᱡᱽ ᱧᱟᱢ ᱮᱫᱟ᱾ ᱟᱫᱚ ᱟᱹᱞᱤᱧ ᱫᱚ ᱚᱱᱟ ᱛᱩᱱᱠᱷᱤ ᱛᱚᱞᱟᱥ ᱞᱤᱧ, ᱟᱫᱚᱞᱤᱧ ᱡᱟᱹᱨᱤᱭᱮᱫᱟ᱾ ᱟᱹᱞᱤᱧ ᱢᱟᱞᱤᱧ ᱠᱤᱪᱷᱩ ᱞᱤᱧ ᱵᱩᱡᱽ ᱠᱮᱫ ᱵᱚᱛᱚᱨ ᱵᱚᱛᱚᱨ ᱛᱮ, ᱡᱮ ᱟᱹᱞᱤᱧ ᱢᱟ ᱱᱚᱝᱠᱟ ᱚᱱᱠᱟ ᱦᱩᱭ ᱞᱮᱱᱟ, ᱩᱱ ᱨᱮᱢᱟ ᱵᱟᱝ ᱯᱟᱨᱚᱢ ᱞᱮᱱ, ᱟᱨ ᱛᱮᱦᱮᱧ ᱫᱚ ᱟᱨᱚ ᱛᱤᱥ ᱠᱚᱨᱮ ᱚᱠᱚᱭ ᱠᱚ ᱯᱟᱨᱜᱟᱱᱟ ᱠᱮᱫᱮᱭᱟ᱾ ᱟᱫᱚ ᱟᱹᱞᱤᱧ ᱫᱚᱞᱤᱧ ᱠᱩᱞᱤᱭᱮᱫ ᱠᱚᱣᱟ ᱡᱮ ᱚᱠᱚᱭ ᱠᱚ ᱯᱟᱨᱜᱟᱱᱟ ᱠᱮᱫᱮᱭᱟ, ᱛᱤᱥ ᱠᱚ ᱯᱟᱨᱜᱟᱱᱟ ᱠᱮᱫᱮᱭᱟ? ᱟᱫᱚ ᱜᱟᱛᱮ ᱜᱟᱯᱟᱛᱮ ᱠᱚᱜᱮ ᱠᱚ ᱞᱟᱹᱭ ᱟᱹᱞᱤᱧ ᱠᱟᱱᱟ ᱦᱟᱸᱜ ᱡᱮ ᱯᱩᱱ ᱛᱮᱠᱷᱟᱨ ᱢᱚᱬᱮ ᱛᱮᱠᱷᱟᱨ ᱛᱮ ᱠᱟᱸᱴᱟᱰᱤ ᱦᱟᱴ ᱛᱚᱞᱟ ᱨᱮᱠᱚ ᱵᱤᱪᱟᱹᱨ ᱟᱠᱟᱫᱟ᱾ ᱚᱱᱟ ᱵᱤᱪᱟᱹᱨ ᱨᱮ ᱠᱩᱲᱤ ᱟᱯᱟᱛ ᱫᱚ ᱟᱛᱳ ᱨᱮᱱ ᱢᱟᱹᱡᱷᱤ ᱥᱟᱶ ᱮ ᱦᱮᱡ ᱟᱠᱟᱱᱟ᱾ ᱩᱱᱤ ᱫᱚ ᱚᱸᱰᱮ ᱡᱟᱦᱟᱸᱭ ᱫᱚ ᱱᱟᱣᱟ ᱯᱟᱨᱜᱟᱱᱟ ᱠᱚ ᱵᱮᱨᱮᱫ ᱟᱠᱟᱫᱮᱭᱟ, ᱩᱱᱤᱭᱟᱜ ᱡᱟᱸᱜᱟ ᱨᱮᱭ ᱧᱩᱨᱦᱟᱹᱣ ᱟᱠᱟᱱᱟ᱾ ᱩᱱᱤ ᱠᱚ ᱠᱩᱞᱤ ᱠᱩᱠᱟᱹᱨ ᱟᱠᱟᱫᱮᱭᱟ ᱡᱮ, "ᱟᱢ ᱫᱚ ᱥᱚᱢᱟᱡᱽ ᱛᱟᱞᱟᱨᱮ ᱛᱟᱦᱮᱱ ᱥᱟᱱᱟᱭᱮᱫ ᱢᱮᱭᱟ ᱥᱮ ᱵᱟᱝ?" ᱟᱫᱚ ᱟᱹᱞᱤᱧ ᱫᱚ ᱚᱸᱰᱮ ᱜᱟᱛᱮ ᱠᱚᱴᱷᱮᱱ ᱞᱤᱧ ᱠᱩᱠᱞᱤ ᱞᱤᱧ ᱫᱚᱦᱚᱭᱮᱫᱟ ᱡᱮ, "ᱛᱟᱦᱚᱞᱮ ᱯᱟᱨᱜᱟᱱᱟ ᱜᱚᱢᱠᱮ ᱫᱚ ᱟᱹᱞᱤᱧ ᱫᱚ ᱪᱮᱫᱟᱜ ᱵᱟᱭ ᱦᱚᱦᱚ ᱟᱠᱟᱫ ᱞᱤᱧᱟᱹ?" ᱟᱫᱚ ᱜᱟᱛᱮ ᱠᱚᱠᱚ ᱞᱟᱹᱭ ᱟᱹᱞᱤᱧ ᱠᱟᱱᱟ ᱡᱮ, "ᱟᱢ ᱫᱚ ᱦᱚᱭᱛᱳ ᱵᱟᱢ ᱟᱸᱡᱚᱢ ᱟᱠᱟᱫᱟ, ᱵᱟᱢ ᱵᱟᱰᱟᱭᱟ᱾" ᱟᱫᱚᱧ ᱢᱮᱱᱫᱟ, "ᱵᱟᱹᱧ ᱵᱟᱰᱟᱭᱟ᱾" ᱛᱟᱦᱚᱞᱮ ᱠᱚ ᱢᱮᱱᱫᱟ, "ᱟᱢ ᱫᱚᱠᱚ ᱱᱤᱢ ᱰᱷᱟᱹᱨᱣᱟᱹᱜ ᱟᱢᱟ ᱟᱨ ᱠᱩᱲᱤ ᱟᱯᱟᱛ ᱫᱚᱠᱚ, ᱩᱱᱤ ᱫᱚᱠᱚ ᱥᱚᱢᱟᱡᱽ ᱛᱟᱞᱟ ᱨᱮᱠᱚ ᱟᱹᱜᱩᱭᱮᱭᱟ ᱟᱨ ᱠᱩᱲᱤ ᱜᱤᱫᱽᱨᱟᱹ ᱫᱚᱠᱚ ᱵᱷᱟᱸᱰᱟᱱᱮᱭᱟ ᱥᱮ ᱠᱚ ᱮᱢ ᱩᱰᱩᱠᱮᱭᱟ, ᱱᱚᱝᱠᱟ ᱢᱤᱫᱴᱟᱝ ᱵᱤᱥᱚᱭ ᱟᱨᱠᱤ ᱦᱩᱭᱩᱜᱼᱟ᱾ ᱟᱨ ᱟᱢ ᱫᱚᱠᱚ ᱵᱟᱲ ᱢᱮᱭᱟ ᱟᱨ ᱠᱚ ᱱᱤᱢ ᱰᱷᱟᱹᱨᱣᱟᱹᱜ ᱟᱢᱟ᱾" ᱱᱚᱜᱼᱚ ᱱᱚᱝᱠᱟ ᱢᱟᱱᱮ ᱤᱧᱤᱧ ᱠᱤᱪᱷᱩ ᱜᱟᱛᱮ ᱠᱚᱣᱟᱜ ᱢᱚᱪᱟᱛᱤᱧ ᱟᱸᱡᱚᱢ ᱠᱮᱫᱟ᱾ ᱟᱪᱪᱷᱟ, ᱛᱟᱦᱚᱞᱮ ᱡᱟᱦᱟᱸ ᱟᱛᱳ ᱠᱷᱚᱡ ᱠᱚ ᱵᱟᱲ ᱞᱮᱫ ᱵᱮᱱ ᱵᱟᱱᱟ ᱦᱚᱲ, ᱡᱟᱦᱟᱸ ᱵᱮᱱ ᱵᱟᱲᱟᱭ ᱠᱟᱱ ᱛᱟᱦᱮᱸᱫ, ᱚᱱᱟ ᱠᱷᱚᱡ ᱟᱵᱮᱱ ᱫᱚ ᱵᱟᱲ ᱜᱮ ᱢᱮᱱᱟᱜ ᱵᱮᱱ ᱱᱤᱛᱚᱜ ᱦᱚᱸ? ᱦᱮᱸ, ᱟᱹᱞᱤᱧ ᱫᱚ ᱛᱚᱠᱷᱚᱱ ᱠᱷᱚᱡ ᱜᱮ ᱵᱟᱲ ᱜᱮ ᱢᱮᱱᱟᱜ ᱞᱤᱧᱟᱹ᱾ ᱚᱱᱮ ᱡᱮ 2 ᱪᱟᱸᱫᱚ ᱢᱟᱲᱟᱝ ᱨᱮᱠᱚ ᱵᱟᱲ ᱟᱠᱟᱫ ᱞᱤᱧᱟᱹ, ᱛᱚᱠᱷᱚᱱ ᱠᱷᱚᱡ ᱜᱮ᱾ ᱟᱨ ᱯᱞᱟᱥ ᱚᱱᱮ 25 ᱵᱟᱹᱭᱥᱟᱹᱠᱷ ᱫᱚ ᱟᱨᱚ ᱦᱮᱡ ᱠᱟᱛᱮᱫ ᱱᱤᱢ ᱰᱷᱟᱹᱨᱣᱟᱹᱜ ᱠᱚ ᱵᱤᱫ ᱦᱚᱴᱚᱣᱟᱜ ᱞᱤᱧᱟᱹ ᱟᱨ ᱠᱚ ᱪᱟᱞᱟᱣ ᱮᱱᱟ᱾ ᱵᱟᱥ᱾ ᱟᱪᱪᱷᱟ, ᱱᱚᱣᱟ ᱡᱟᱦᱟᱸ ᱵᱟᱲ ᱠᱟᱛᱷᱟ, ᱱᱚᱣᱟ ᱫᱚ ᱦᱟᱸᱜ ᱟᱛᱳ ᱞᱮᱠᱟ ᱛᱮᱠᱚ ᱵᱟᱲ ᱟᱠᱟᱫ ᱵᱮᱱᱟ? ᱟᱵᱮᱱᱟᱜ ᱵᱟᱲᱟᱭ ᱨᱮ ᱟᱛᱳ ᱦᱚᱲ ᱡᱮᱦᱮᱛᱩ ᱦᱟᱸᱜ ᱱᱚᱣᱟ ᱨᱮᱠᱚ ᱫᱩᱲᱩᱵ ᱛᱤᱸᱜᱩᱣᱟᱜ ᱛᱟᱦᱮᱸ ᱠᱟᱱᱟ, ᱥᱮ ᱫᱤᱥᱚᱢ ᱞᱮᱠᱟᱛᱮ ᱟᱵᱮᱱ ᱫᱚᱠᱚ ᱵᱟᱲ ᱟᱠᱟᱫ ᱵᱮᱱᱟ? ᱢᱟᱲᱟᱝ ᱫᱚ ᱟᱛᱳ ᱞᱮᱠᱟ ᱛᱮᱜᱮ ᱠᱚ ᱵᱟᱲ ᱞᱮᱫ ᱞᱤᱧᱟᱹ, ᱟᱨ ᱛᱟᱭᱚᱢ ᱛᱮᱫᱚ ᱟᱹᱞᱤᱧ ᱫᱚ ᱵᱟᱲ ᱫᱚ ᱪᱮᱫ, ᱟᱛᱳ ᱦᱚᱲ ᱜᱮ, ᱟᱛᱳ ᱢᱟᱹᱡᱷᱤ ᱜᱮ ᱟᱹᱞᱤᱧ ᱫᱚᱭ ᱵᱟᱲ ᱟᱠᱟᱫ ᱞᱤᱧᱟᱹ᱾ ᱮᱴᱟᱜ ᱦᱚᱲ ᱵᱟᱲ ᱞᱮᱠᱟ ᱫᱚ ᱟᱹᱞᱤᱧ ᱫᱚ ᱵᱟᱹᱞᱤᱧ ᱵᱩᱡᱽ ᱮᱫᱟ᱾ ᱟᱨ ᱡᱟᱦᱟᱸᱭ ᱯᱟᱨᱜᱟᱱᱟ ᱞᱤᱧ ᱢᱚᱱᱮᱭᱮ ᱠᱟᱱᱟ, ᱩᱱᱤ ᱫᱚ ᱯᱟᱨᱜᱟᱱᱟ ᱢᱮᱱᱛᱮ ᱫᱚ ᱟᱹᱞᱤᱧ ᱫᱚ ᱵᱟᱹᱞᱤᱧ ᱵᱩᱡᱽ ᱮᱫᱟ, ᱩᱱᱤ ᱫᱚ ᱱᱚᱝᱠᱟ ᱢᱤᱫᱴᱟᱝ ᱥᱟᱫᱷᱟᱨᱚᱱ ᱟᱢ ᱯᱟᱵᱽᱞᱤᱠ ᱞᱮᱠᱟ ᱜᱮᱞᱤᱧ ᱢᱚᱱᱮᱭᱮᱫᱟ, ᱥᱮ ᱢᱟᱹᱡᱷᱤ ᱦᱚᱸ ᱵᱟᱝ ᱠᱟᱱᱟ, ᱢᱟᱹᱡᱷᱤ ᱦᱚᱯᱚᱱ ᱠᱟᱱᱟᱭ᱾ ᱯᱟᱨᱜᱟᱱᱟ ᱦᱚᱴᱟᱛ ᱠᱚ ᱵᱮᱱᱟᱣ ᱜᱚᱫ ᱠᱮᱫᱮᱭᱟ ᱛᱩᱨᱩᱫ ᱵᱟᱨ ᱫᱤᱱ ᱛᱮ ᱡᱮ, "ᱢᱟ ᱜᱚᱢᱠᱮ, ᱟᱢ ᱯᱟᱨᱜᱟᱱᱟ ᱛᱤᱸᱜᱩᱱ ᱢᱮ ᱟᱨ ᱱᱩᱠᱩᱣᱟᱜ ᱪᱟᱞᱟᱣ ᱠᱟᱛᱮ ᱱᱚᱣᱟ ᱦᱚᱨᱟ ᱵᱚᱱ ᱠᱟᱹᱢᱤ ᱯᱟᱨᱚᱢᱟ᱾" ᱩᱱᱠᱩ ᱦᱚᱭᱛᱳ ᱚᱱᱠᱟ ᱠᱚ ᱜᱚᱞᱯᱷᱚ ᱜᱚᱴᱟᱣ ᱠᱟᱫᱟ ᱟᱨ ᱟᱹᱞᱤᱧᱟᱜ ᱠᱟᱹᱢᱤ ᱦᱚᱨᱟ ᱯᱟᱨᱚᱢ ᱠᱟᱛᱮ ᱟᱨ ᱠᱚ ᱪᱟᱞᱟᱣ ᱮᱱᱟ᱾ ᱢᱮᱱᱠᱷᱟᱱ ᱱᱤᱢ ᱰᱷᱟᱹᱨᱣᱟᱹᱜ ᱢᱟ ᱟᱹᱞᱤᱧ ᱢᱟ ᱟᱛᱳ ᱨᱮᱱ ᱢᱟᱹᱡᱷᱤ ᱜᱮᱭ ᱵᱤᱫ ᱟᱠᱟᱫ ᱞᱤᱧ, ᱟᱹᱞᱤᱧ ᱢᱟ ᱯᱟᱨᱜᱟᱱᱟ ᱜᱚᱢᱠᱮ ᱢᱟ ᱵᱟᱭ ᱵᱤᱫ ᱟᱠᱟᱫ ᱞᱤᱧ᱾ ᱟᱨ ᱟᱛᱳ ᱨᱮᱱ ᱢᱟᱹᱡᱷᱤ ᱜᱮᱭ ᱢᱮᱱ ᱠᱟᱫᱟ, "ᱟᱢ ᱫᱚ ᱵᱟᱲ ᱟᱠᱟᱫ ᱢᱮᱭᱟ ᱞᱟᱦᱟ ᱠᱷᱚᱡ᱾" ᱢᱟᱱᱮ ᱱᱚᱣᱟ ᱡᱟᱦᱟᱸ ᱱᱤᱢ ᱰᱷᱟᱹᱨᱣᱟᱹᱜ ᱵᱤᱫ ᱨᱮᱫᱚ ᱟᱛᱳ ᱢᱟᱹᱡᱷᱤ ᱥᱟᱶᱛᱮ ᱟᱛᱳ ᱨᱮᱱ ᱡᱟᱦᱟᱸᱭ ᱛᱟᱨᱟ ᱯᱷᱟᱹᱜᱽᱲᱟᱹ ᱫᱟᱯᱟᱞ ᱢᱟᱹᱡᱷᱤ ᱨᱮᱱ ᱱᱩᱠᱩ ᱜᱮᱠᱚ ᱦᱮᱡ ᱞᱮᱱᱟ ᱥᱮ ᱫᱤᱥᱚᱢ ᱦᱚᱲ ᱠᱚ ᱟᱛᱮᱫ ᱠᱚ ᱵᱤᱫ ᱦᱚᱴᱚ ᱟᱠᱟᱫ ᱢᱮᱭᱟ ᱱᱤᱢ ᱰᱷᱟᱹᱨᱣᱟᱹᱜ? ᱫᱤᱥᱚᱢ ᱨᱮᱱ ᱦᱚᱲ ᱫᱚ ᱵᱟᱠᱚ ᱛᱟᱦᱮᱸ ᱠᱟᱱᱟ, ᱟᱞᱮ ᱱᱚᱣᱟ ᱵᱟᱨᱚ ᱠᱷᱟᱹᱱᱤ ᱨᱮᱱ ᱜᱮᱠᱚ ᱛᱟᱦᱮᱸ ᱠᱟᱱᱟ ᱢᱤᱫ ᱵᱟᱨ ᱦᱚᱲ, ᱱᱩᱠᱩ ᱢᱟᱱᱮ ᱢᱟᱹᱡᱷᱤ ᱦᱚᱯᱚᱱ ᱠᱚ᱾ ᱟᱨ ᱦᱳᱭᱛᱳ ᱢᱤᱫ ᱵᱟᱨ ᱦᱚᱲ ᱢᱟᱹᱡᱷᱤ ᱜᱚᱢᱠᱮ ᱠᱚᱠᱚ ᱛᱟᱦᱮᱸ ᱫᱟᱲᱮᱭᱟᱜᱼᱟ, ᱛᱚᱵᱮ ᱡᱚᱛᱚ ᱢᱟᱹᱡᱷᱤ ᱡᱚᱛᱚ ᱟᱛᱳ ᱨᱮᱱ ᱛᱚ ᱵᱟᱹᱞᱤᱧ ᱩᱨᱩᱢ ᱠᱚᱣᱟ᱾ ᱛᱚᱵᱮ ᱟᱹᱞᱤᱧ ᱩᱨᱩᱢ ᱞᱮᱠᱟᱛᱮ ᱢᱟᱹᱡᱷᱤ ᱞᱮᱠᱟᱱ ᱠᱚᱫᱚ ᱢᱤᱫᱴᱮᱡ ᱦᱚᱸ ᱵᱟᱹᱞᱤᱧ ᱧᱮᱞ ᱟᱠᱟᱫ ᱠᱚᱣᱟ᱾ ᱟᱞᱮ ᱟᱛᱳ ᱨᱮᱱ ᱢᱟᱹᱡᱷᱤ ᱜᱮᱭ ᱛᱟᱦᱮᱸ ᱠᱟᱱᱟ, ᱵᱟᱦᱨᱮ ᱨᱮᱱ ᱢᱟᱹᱡᱷᱤ ᱫᱚ ᱵᱟᱹᱞᱤᱧ ᱪᱤᱱᱦᱟᱹᱣ ᱫᱟᱲᱮ ᱟᱠᱟᱫ ᱠᱚᱣᱟ ᱡᱮᱠᱚ ᱛᱟᱦᱮᱸ ᱠᱟᱱᱟ ᱢᱮᱱᱛᱮ᱾ ᱟᱪᱪᱷᱟ, ᱱᱚᱰᱮ ᱟᱫᱚ ᱵᱟᱱᱟᱨ ᱢᱟᱞᱠᱟᱨ ᱜᱮᱛᱚ ᱢᱤᱫ ᱛᱮᱜᱮ ᱵᱮᱱ ᱠᱟᱹᱢᱤ ᱠᱟᱱ ᱛᱟᱦᱮᱸᱫ, ᱢᱟᱹᱡᱷᱤ ᱵᱟᱵᱟ ᱠᱚᱣᱟᱜ ᱥᱮ ᱯᱟᱨᱜᱟᱱᱟ ᱵᱟᱵᱟ ᱠᱚᱣᱟᱜ ᱠᱟᱛᱷᱟ ᱞᱮᱠᱟᱛᱮ ᱥᱮ ᱫᱤᱥᱚᱢ ᱦᱚᱲᱟᱜ ᱠᱟᱛᱷᱟ ᱞᱮᱠᱟᱛᱮ᱾ ᱢᱮᱱᱠᱷᱟᱱ ᱚᱠᱟ ᱴᱷᱮᱡ ᱟᱵᱮᱱ ᱵᱮᱱ ᱮᱸᱰᱟ ᱮᱱᱟ ᱥᱮ ᱵᱮᱱ ᱯᱷᱩᱪᱩᱡ ᱮᱱᱟ ᱢᱮᱱᱛᱮ ᱩᱱᱤ ᱫᱚ ᱦᱟᱸᱜ ᱥᱟᱶᱛᱟ ᱞᱮᱠᱟᱛᱮ ᱢᱮᱥᱟ ᱨᱩᱣᱟᱹᱲ ᱮᱱᱟ, ᱟᱵᱮᱱ ᱫᱚ ᱦᱟᱸᱜ ᱱᱚᱣᱟ ᱵᱟᱲ ᱨᱮᱜᱮ ᱵᱮᱱ ᱛᱟᱦᱮᱸᱭᱮᱱᱟ? ᱟᱵᱮᱱᱟᱜ ᱟᱭ ᱩᱢᱟᱹᱱ ᱨᱮ ᱚᱠᱟ ᱴᱷᱮᱡ ᱵᱮᱱ ᱯᱷᱩᱪᱩᱡ ᱮᱱᱛᱮ, ᱪᱮᱫ ᱨᱮᱵᱮᱱ ᱛᱟᱭᱱᱚᱢ ᱮᱱ ᱨᱮ, ᱪᱮᱫ ᱛᱮ ᱵᱟᱵᱮᱱ ᱠᱩᱥᱤ ᱦᱚᱪᱚ ᱞᱮᱫ ᱠᱚᱣᱟ ᱫᱤᱥᱚᱢ ᱦᱚᱲ? ᱫᱤᱥᱚᱢ ᱦᱚᱲ ᱢᱟᱱᱮ ᱟᱹᱞᱤᱧ ᱫᱚ ᱪᱮᱫ ᱞᱤᱧ ᱢᱮᱱᱟ, ᱟᱹᱞᱤᱧ ᱫᱚ ᱱᱤᱭᱟᱹ ᱞᱤᱧ ᱢᱮᱱᱫᱟ ᱡᱮ ᱠᱩᱲᱤ ᱯᱟᱦᱴᱟ ᱫᱚ ᱩᱱᱤ ᱫᱚ ᱚᱱᱟ ᱡᱚᱠᱷᱚᱱ 8 ᱫᱤᱱ ᱨᱮᱱᱟᱜ ᱠᱟᱹᱢᱤ ᱦᱚᱨᱟ ᱵᱟᱝ ᱯᱟᱨᱚᱢ ᱞᱮᱱᱟ, ᱚᱱᱟ ᱯᱚᱨᱮ ᱠᱩᱲᱤ ᱯᱟᱦᱴᱟ ᱫᱚ ᱚᱱᱠᱟ ᱯᱮᱲᱟ ᱯᱟᱹᱨᱣᱟᱹ ᱚᱲᱟᱜ ᱠᱚᱭ ᱪᱟᱞᱟᱣ ᱮᱱᱟ᱾ ᱟᱹᱞᱤᱧᱟᱜ ᱡᱚᱛᱚ ᱟᱭ ᱩᱢᱟᱹᱱ ᱠᱟᱛᱷᱟ ᱱᱚᱣᱟ ᱫᱚ ᱦᱟᱸᱜ᱾ ᱦᱳᱭᱛᱳ ᱩᱱᱤ ᱫᱚ ᱚᱱᱟ ᱛᱟᱭᱚᱢ ᱠᱩᱲᱤ ᱛᱟᱭ ᱢᱤᱫ ᱫᱤᱱ, ᱟᱡ ᱨᱮᱱ ᱠᱩᱲᱤ, ᱩᱱᱤ ᱫᱚ ᱟᱞᱮ ᱚᱲᱟᱜ ᱨᱮᱜᱮ ᱛᱚ ᱦᱟᱸᱜ ᱵᱟᱹᱦᱩ ᱠᱩᱲᱤᱭᱮ ᱠᱟᱱᱟ ᱥᱮ᱾ ᱟᱫᱚ ᱛᱟᱦᱚᱞᱮ ᱢᱤᱫ ᱫᱤᱱ ᱟᱭᱟᱜ ᱵᱟᱵᱟ ᱚᱲᱟᱜ ᱮ ᱪᱟᱞᱟᱣ ᱟᱠᱟᱱᱟ᱾ ᱪᱟᱞᱟᱣ ᱟᱠᱟᱱ ᱠᱷᱟᱡ ᱫᱚ ᱠᱩᱲᱤ ᱟᱯᱟᱛ ᱮ ᱢᱮᱱᱫᱟ, "ᱤᱭᱟᱹ ᱢᱟᱹᱭ, ᱟᱢ ᱫᱚ ᱵᱟᱹᱜᱤᱜ ᱢᱮ, ᱵᱟᱹᱜᱤᱜ ᱢᱮ, ᱚᱸᱰᱮ ᱠᱷᱚᱱ ᱫᱚ ᱦᱤᱡᱩᱜ ᱢᱮ, ᱜᱤᱫᱽᱨᱟᱹ ᱫᱚᱦᱚ ᱠᱟᱭ ᱛᱟᱭ ᱢᱮ, ᱟᱨ ᱟᱢ ᱫᱚ ᱦᱤᱡᱩᱜ ᱢᱮ᱾ ᱟᱨ ᱱᱩᱠᱩ ᱥᱚᱢᱟᱡᱽ ᱨᱮᱱ ᱦᱚᱲ ᱥᱮ ᱪᱮᱫ, ᱡᱟᱦᱟᱸᱭ ᱫᱚ ᱱᱩᱠᱩ ᱱᱤᱛᱚᱜ ᱡᱟᱦᱟᱸᱭ ᱯᱟᱨᱜᱟᱱᱟ ᱟᱠᱟᱱᱟ, ᱱᱩᱠᱩ ᱜᱚᱢᱠᱮ ᱠᱚ ᱥᱮ ᱪᱮᱫ, ᱡᱤᱢᱟᱹᱵᱟᱨ ᱠᱚ ᱦᱟᱛᱟᱣ ᱮᱫᱟ ᱡᱮ ᱟᱢᱨᱮᱱ ᱠᱩᱲᱤ ᱪᱷᱟᱹᱰᱣᱤ ᱠᱟᱛᱮᱫ ᱟᱹᱜᱩᱭᱮᱢ, ᱟᱞᱮ ᱡᱤᱢᱟᱹᱵᱟᱨ ᱞᱮ ᱦᱟᱛᱟᱣᱟ, ᱟᱞᱮ ᱞᱮ ᱡᱟᱶᱟᱭ ᱠᱟᱭ ᱛᱟᱢᱟ ᱫᱚᱦᱲᱟ, ᱟᱢ ᱥᱚᱢᱟᱡᱽ ᱠᱷᱚᱱ ᱟᱢ ᱦᱚᱸᱢ ᱥᱟᱯᱷᱟᱜᱼᱟ, ᱠᱚᱲᱟ ᱫᱚ ᱛᱟᱦᱮᱸ ᱦᱚᱪᱚᱣᱟᱭ ᱢᱮ ᱮᱠᱞᱟ ᱜᱮ᱾" ᱢᱮᱱᱠᱷᱟᱱ ᱱᱩᱭ ᱫᱚ ᱱᱚᱣᱟ ᱠᱟᱛᱷᱟ ᱫᱚ ᱡᱟᱦᱟᱸᱭ ᱫᱚ ᱟᱞᱮ ᱚᱲᱟᱜ ᱨᱮ ᱵᱟᱹᱦᱩ ᱠᱩᱲᱤ ᱠᱟᱱᱟ, ᱵᱚᱭᱦᱟ ᱨᱮᱱ ᱵᱟᱹᱦᱩ, ᱩᱱᱤᱜᱮ ᱱᱚᱣᱟ ᱠᱟᱛᱷᱟ ᱫᱚᱭ ᱞᱟᱹᱭ ᱥᱚᱫᱚᱨ ᱠᱮᱫᱟ ᱟᱞᱮ ᱴᱷᱮᱱ, ᱯᱚᱨᱤᱵᱟᱨ ᱛᱟᱞᱟᱨᱮ, ᱡᱮ ᱱᱚᱝᱠᱟ ᱚᱱᱠᱟ ᱤᱧᱨᱮᱱ ᱜᱚ-ᱵᱟᱵᱟ ᱠᱚ ᱢᱤᱛᱟᱹᱧ ᱠᱟᱱᱟ᱾ ᱟᱨᱦᱚᱸ ᱠᱚ ᱢᱤᱛᱟᱹᱧ ᱠᱟᱱᱟ ᱡᱮ ᱤᱧ ᱵᱟᱵᱟ ᱡᱩᱫᱤ ᱵᱟᱢ ᱵᱟᱹᱜᱤᱜᱼᱟ, ᱛᱟᱦᱚᱞᱮ ᱠᱷᱟᱱ ᱦᱚᱭᱛᱳ ᱟᱢᱨᱮᱱ ᱡᱟᱢᱟᱭ ᱦᱚᱸᱠᱚ ᱫᱟᱞ ᱜᱚᱡ ᱫᱟᱲᱮᱭᱟᱭᱟ, ᱦᱟᱯᱮ ᱯᱟᱥᱮᱫ ᱱᱩᱠᱩ ᱥᱚᱢᱟᱡᱽ ᱨᱮᱱ ᱦᱚᱲ ᱠᱚ ᱫᱟᱞ ᱜᱚᱡ ᱫᱟᱲᱮᱭᱟᱭᱟ, ᱥᱚᱢᱟᱡᱽ ᱨᱮᱱ ᱦᱚᱲ ᱟᱢᱟᱜ ᱪᱟᱹᱠᱨᱤ ᱦᱚᱸᱠᱚ ᱡᱚᱢ, ᱦᱚᱭᱛᱳ ᱟᱢᱟᱜ ᱪᱟᱹᱠᱨᱤ ᱦᱚᱸᱠᱚ ᱠᱷᱟᱹᱨᱤᱡ ᱛᱟᱢᱟ, ᱯᱩᱞᱤᱥ ᱰᱤᱯᱟᱨᱴᱢᱮᱱᱴ ᱨᱮ ᱪᱟᱞᱟᱣ ᱠᱟᱛᱮ, ᱡᱮᱦᱮᱛᱩ ᱟᱢ ᱫᱚ ᱯᱩᱞᱤᱥ ᱨᱮ ᱢᱤᱫᱴᱟᱝ ᱮᱢ ᱪᱟᱹᱠᱨᱤᱭᱮᱫᱟ ᱛᱚ, ᱱᱚᱣᱟ ᱱᱤᱭᱮ ᱛᱮᱜᱮ ᱛᱚᱢ ᱜᱚᱨᱚᱵ ᱮᱫᱟ, ᱚᱦᱚᱝᱠᱟᱨ ᱮᱫᱟᱢ, ᱛᱟᱦᱚᱞᱮ ᱥᱚᱢᱟᱡᱽ ᱨᱮᱱ ᱦᱚᱲ ᱱᱚᱣᱟ ᱦᱚᱸᱠᱚ ᱠᱚᱨᱟᱣ ᱫᱟᱲᱮᱭᱟᱜᱼᱟ᱾ ᱛᱟᱦᱚᱞᱮ ᱟᱢ ᱫᱚ ᱵᱟᱹᱜᱤ ᱠᱟᱛᱮᱫ ᱦᱤᱡᱩᱜ ᱢᱮ, ᱟᱨ ᱜᱤᱫᱽᱨᱟᱹ ᱫᱚ ᱫᱚᱦᱚ ᱠᱟᱭ ᱛᱟᱢᱮ, ᱢᱮᱲᱦᱮᱫ ᱥᱟᱠᱟᱢ ᱥᱤᱸᱫᱩᱨ ᱠᱚᱴᱟ ᱦᱚᱴᱚ ᱠᱟᱛᱮᱫ ᱟᱢ ᱫᱚ ᱦᱤᱡᱩᱜ ᱢᱮ᱾ ᱢᱮᱱᱠᱷᱟᱱ ᱚᱸᱰᱮ ᱟᱠᱚ ᱚᱲᱟᱜ ᱨᱮᱭ ᱪᱟᱞᱟᱣ ᱞᱮᱱ ᱫᱚ, ᱩᱱᱨᱮ ᱚᱱᱠᱟ ᱠᱚ ᱵᱩᱡᱷᱟᱹᱣᱮ ᱠᱟᱱ ᱛᱟᱦᱮᱸᱫ, ᱢᱮᱱᱠᱷᱟᱱ ᱱᱩᱭ ᱟᱞᱮ ᱠᱚᱲᱟ ᱜᱤᱫᱽᱨᱟᱹ ᱨᱮᱱ ᱡᱟᱦᱟᱸᱭ ᱵᱟᱹᱦᱩ ᱫᱚ ᱟᱨᱠᱤ, ᱮᱱᱛᱮᱫ ᱩᱱᱤ ᱫᱚ ᱚᱸᱰᱮ ᱠᱷᱚᱱ ᱟᱡ ᱵᱟᱵᱟ ᱚᱲᱟᱜ ᱠᱷᱚᱱ ᱜᱤᱫᱽᱨᱟᱹ ᱦᱚᱵᱚᱨ ᱠᱟᱛᱮᱫ ᱮ ᱦᱮᱡ ᱮᱱᱟ᱾ ᱦᱮᱡ ᱠᱟᱛᱮᱫ ᱟᱞᱮᱭ ᱞᱟᱹᱭ ᱟᱞᱮ ᱠᱟᱱᱟ, "ᱤᱧ ᱫᱚ ᱱᱚᱝᱠᱟ ᱠᱚ ᱢᱤᱛᱟᱹᱧ ᱠᱟᱱᱟ᱾" ᱮᱵᱟᱨ ᱚᱱᱟ ᱛᱟᱭᱚᱢ ᱠᱷᱚᱱ ᱟᱫᱚ ᱟᱞᱮᱭᱟᱜ ᱥᱟᱹᱜᱟᱹᱭ ᱫᱚ ᱦᱟᱸᱜ ᱠᱩᱲᱤ ᱟᱯᱟᱛ ᱥᱟᱶ ᱫᱚ ᱦᱟᱸᱜ ᱫᱷᱤᱨᱮ ᱫᱷᱤᱨᱮ ᱡᱟᱦᱟᱸ ᱢᱟᱲᱟᱝ ᱥᱤᱵᱤᱞ ᱛᱟᱦᱮᱸ ᱠᱟᱱ ᱛᱟᱞᱮᱭᱟ, ᱚᱱᱟ ᱠᱷᱚᱱ ᱫᱚ ᱦᱟᱸᱜ ᱦᱟᱲᱦᱟᱫ ᱤᱫᱤᱭᱮᱱ ᱛᱟᱞᱮᱭᱟ᱾ ᱟᱪᱪᱷᱟ, ᱢᱟᱱᱮ ᱱᱚᱰᱮ ᱵᱩᱡᱷᱟᱹᱣ ᱮᱱᱟ, ᱡᱟᱦᱟᱸ ᱞᱮᱠᱟ ᱟᱵᱮᱱ ᱢᱤᱫ ᱛᱮᱜᱮ ᱵᱮᱱ ᱠᱟᱹᱢᱤ ᱠᱟᱱ ᱛᱟᱦᱮᱸᱫ, ᱠᱚᱲᱟ ᱢᱟᱞᱠᱟᱨ ᱟᱨ ᱠᱩᱲᱤ ᱢᱟᱞᱠᱟᱨ, ᱛᱟᱦᱚᱞᱮ ᱱᱚᱰᱮ ᱠᱤ ᱠᱩᱲᱤ ᱢᱟᱞᱠᱟᱨ ᱥᱟᱞᱟᱜ ᱯᱟᱨᱜᱟᱱᱟ ᱵᱟᱵᱟ ᱠᱚᱣᱟᱜ ᱥᱮ ᱱᱟᱣᱟᱱ ᱠᱚ ᱡᱟᱦᱟᱸᱭ ᱱᱤᱛᱚᱜ ᱠᱚ ᱠᱟᱹᱢᱤ ᱠᱮᱫ, ᱱᱩᱠᱩ ᱠᱚᱣᱟᱜ ᱠᱤ ᱵᱷᱤᱛᱤᱨ ᱠᱟᱛᱷᱟ ᱠᱤᱪᱷᱩ ᱢᱮᱱᱟᱜ ᱞᱮᱠᱟ ᱵᱮᱱ ᱵᱩᱡᱮᱜᱼᱟ? ᱵᱷᱤᱛᱤᱨ ᱠᱟᱛᱷᱟ ᱫᱚ ᱦᱮᱸ, ᱱᱤᱥᱪᱳᱭ ᱢᱮᱱᱟᱜᱼᱟ᱾ ᱛᱚᱵᱮ ᱡᱚᱛᱚ ᱟᱸᱡᱚᱢ ᱫᱚ ᱦᱚᱭᱛᱳ ᱵᱟᱹᱞᱤᱧ ᱟᱸᱡᱚᱢ ᱛᱤᱭᱟᱹᱜ ᱟᱠᱟᱫᱟ᱾ ᱛᱚᱵᱮ ᱵᱷᱤᱛᱨᱤ ᱠᱟᱛᱷᱟ ᱫᱚ ᱱᱚᱝᱠᱟ ᱢᱮᱱᱟᱜᱼᱟ, ᱦᱚᱭᱛᱳ ᱠᱩᱲᱤ ᱟᱯᱟᱛ ᱩᱱᱠᱩ ᱴᱷᱮᱱᱮ ᱪᱟᱞᱟᱣ ᱮᱱᱟ, ᱱᱟᱣᱟ ᱯᱟᱨᱜᱟᱱᱟ ᱴᱷᱮᱱ, ᱟᱹᱞᱤᱧᱟᱜ ᱡᱚᱛᱚ ᱟᱭ ᱩᱢᱟᱹᱱ ᱥᱮ ᱟᱸᱡᱚᱢ ᱠᱟᱛᱷᱟ, ᱟᱨ ᱱᱟᱣᱟ ᱯᱟᱨᱜᱟᱱᱟ ᱴᱷᱮᱱ ᱪᱟᱞᱟᱣ ᱠᱟᱛᱮ ᱟᱭᱟᱜ ᱡᱟᱸᱜᱟ ᱨᱮ ᱥᱟᱵ ᱠᱟᱛᱮ ᱱᱮᱦᱚᱨ ᱡᱚᱦᱟᱨ ᱮᱱᱟ ᱡᱮ, "ᱵᱟᱵᱟ, ᱤᱧ ᱫᱚ ᱥᱚᱢᱟᱡᱽ ᱨᱮ ᱫᱚᱦᱚ ᱠᱟᱹᱧ ᱯᱮ, ᱟᱨ ᱤᱧ ᱨᱮᱱ ᱠᱩᱲᱤ ᱜᱤᱫᱽᱨᱟᱹ ᱟᱯᱟᱛ ᱠᱟᱹᱱᱟᱹᱧ, ᱤᱧ ᱫᱚ ᱟᱫᱚ ᱮᱵᱟᱨ ᱪᱮᱫ ᱪᱤᱠᱟᱹ ᱞᱟᱜᱟᱣ ᱤᱧᱟᱹ? ᱢᱟ ᱢᱤᱫᱴᱟᱝ ᱨᱟᱭ ᱟᱨ ᱥᱩᱨᱟᱹᱦᱟ ᱰᱟᱦᱟᱨ ᱤᱢᱟᱹᱧ ᱯᱮ᱾" ᱱᱟᱣᱟ ᱯᱟᱨᱜᱟᱱᱟ ᱦᱚᱭᱛᱳ ᱱᱚᱝᱠᱟᱱ ᱢᱤᱫᱴᱟᱝ ᱥᱩᱨᱟᱹᱦᱟ ᱰᱟᱦᱟᱨᱮ ᱮᱢᱟᱫᱮᱭᱟ ᱡᱮ, "ᱦᱮᱸ, ᱟᱢ ᱥᱩᱨᱟᱹᱦᱟ ᱰᱟᱦᱟᱨᱮᱢ ᱧᱟᱢᱟ, ᱛᱚᱵᱮ ᱴᱟᱠᱟ ᱯᱚᱭᱥᱟ ᱠᱤᱪᱷᱩ ᱞᱟᱜᱟᱣ ᱢᱮᱭᱟ, ᱱᱚᱣᱟ ᱴᱟᱠᱟ ᱯᱚᱭᱥᱟ ᱡᱩᱫᱤᱢ ᱮᱢᱟ, ᱛᱟᱦᱚᱞᱮ ᱠᱷᱟᱱ ᱟᱞᱮ ᱴᱷᱮᱱ ᱟᱢᱟᱜ ᱥᱩᱨᱟᱹᱦᱟ ᱰᱟᱦᱟᱨ ᱢᱮᱱᱟᱜᱼᱟ ᱱᱤᱥᱪᱳᱭ, ᱟᱨ ᱥᱚᱢᱟᱡᱽ ᱛᱟᱞᱟ ᱨᱮᱞᱮ ᱫᱚᱦᱚ ᱢᱮᱭᱟ, ᱚᱱᱟ ᱰᱟᱦᱟᱨ ᱦᱚᱭᱛᱳ ᱟᱞᱮ ᱴᱷᱮᱱ ᱢᱮᱱᱟᱜᱼᱟ᱾" ᱛᱟᱦᱚᱞᱮ ᱟᱹᱞᱤᱧᱟᱜ ᱟᱭ ᱩᱢᱟᱹᱱ ᱟᱸᱡᱚᱢ ᱫᱟᱞᱤᱧ ᱥᱮ ᱪᱮᱫ ᱡᱮ 1 ᱞᱟᱠᱷ ᱴᱟᱠᱟ ᱠᱚ ᱫᱟᱹᱵᱤ ᱠᱟᱣᱫᱮᱭᱟ ᱠᱩᱲᱤ ᱟᱯᱟᱛ, ᱟᱨ ᱵᱷᱚᱡᱽ ᱪᱟᱣᱞᱮ 15 ᱢᱚᱱ ᱪᱟᱣᱞᱮ, ᱟᱨ ᱵᱷᱚᱡᱽ ᱫᱟᱠᱟ ᱫᱤᱥᱚᱢ ᱦᱚᱲ ᱠᱷᱟᱣᱟᱣ ᱞᱮᱢ, ᱡᱮ ᱡᱟᱦᱟᱸ ᱛᱤᱱᱟᱹᱜ ᱦᱚᱲ ᱞᱮ ᱡᱟᱨᱣᱟᱜᱼᱟ ᱟᱢᱟᱜ ᱠᱟᱹᱢᱤ ᱦᱚᱨᱟ ᱨᱮ, ᱚᱱᱟᱨᱮ ᱠᱷᱟᱣᱟᱣ ᱞᱮᱢ, ᱟᱨ 1 ᱞᱟᱠᱷ ᱴᱟᱠᱟ ᱮᱢᱚᱜ ᱢᱮ, ᱟᱢ ᱥᱚᱢᱟᱡᱽ ᱛᱟᱞᱟ ᱨᱮᱞᱮ ᱟᱹᱜᱩ ᱢᱮᱭᱟ, ᱟᱨ ᱟᱢᱨᱮᱡ ᱠᱩᱲᱤ ᱜᱤᱫᱽᱨᱟᱹ ᱫᱚ ᱵᱷᱟᱸᱰᱟᱱ ᱠᱟᱭ ᱞᱟᱜᱟᱣ ᱢᱮᱭᱟ, ᱥᱮ ᱟᱵᱚ ᱥᱚᱢᱟᱡᱽ ᱛᱟᱞᱟ ᱠᱷᱚᱱ ᱥᱮ ᱟᱵᱚ ᱚᱲᱟᱜ ᱨᱮᱱ ᱵᱚᱸᱜᱟ ᱵᱩᱨᱩ ᱴᱷᱮᱱ ᱠᱷᱚᱱ ᱢᱤᱫᱴᱟᱝ ᱢᱟᱱᱮ ᱥᱚᱢᱟᱡᱽ ᱵᱟᱦᱨᱮ ᱥᱮ ᱥᱟᱶᱛᱟ ᱵᱟᱦᱨᱮ ᱟᱢ ᱫᱚ ᱮᱢ ᱩᱰᱩᱠ ᱠᱟ ᱞᱟᱜᱟᱣ ᱢᱮᱭᱟ᱾ ᱱᱚᱝᱠᱟ ᱢᱤᱫᱴᱟᱝ ᱟᱹᱨᱤᱪᱟᱹᱞᱤ ᱦᱚᱭᱛᱳ ᱠᱚ ᱞᱟᱹᱭ ᱟᱫᱮᱭᱟ ᱟᱨ ᱚᱱᱠᱟ ᱠᱚ ᱠᱟᱹᱢᱤ ᱯᱟᱨᱚᱢ ᱠᱮᱫᱟ᱾ ᱦᱚᱸᱜᱼᱚ ᱱᱟ ᱵᱟᱹᱭᱥᱟᱹᱠᱷ ᱨᱮᱱᱟᱜ 25 ᱫᱤᱱ ᱨᱮ, ᱡᱟᱦᱟᱸ ᱟᱹᱞᱤᱧ ᱧᱮᱞ ᱟᱨ ᱟᱭ ᱩᱢᱟᱹᱱ ᱛᱮᱞᱤᱧ ᱵᱩᱡᱽ ᱫᱟᱲᱮᱭᱟᱫᱟ᱾ ᱟᱪᱪᱷᱟ, ᱛᱚ ᱱᱚᱰᱮ ᱡᱟᱦᱟᱸ ᱞᱮᱠᱟ, ᱢᱟᱱᱮ, ᱡᱟᱦᱟᱸ ᱞᱮᱠᱟ ᱥᱳᱥᱟᱞ ᱢᱤᱰᱤᱭᱟ ᱨᱮ ᱜᱩᱨᱞᱟᱹᱜ ᱠᱟᱱᱟ, ᱥᱮ ᱥᱟᱶᱛᱟ ᱮᱵᱷᱮᱱ ᱨᱮᱦᱚᱸ ᱚᱰᱤᱭᱳ ᱨᱮᱠᱚᱨᱰᱤᱝ ᱵᱚᱱ ᱟᱸᱡᱚᱢ ᱟᱠᱟᱫᱼᱟ ᱡᱮ ᱵᱟᱝᱢᱟ ᱠᱩᱲᱤ ᱟᱯᱟᱛ ᱫᱚ ᱯᱟᱨᱜᱟᱱᱟ ᱵᱟᱵᱟ ᱴᱷᱮᱡ ᱮ ᱨᱟᱜ ᱦᱚᱢᱚᱨ ᱮᱱᱟ ᱡᱮ ᱤᱧᱟᱹᱜ ᱫᱚ ᱥᱟᱶᱛᱟ ᱨᱮ ᱛᱟᱦᱮᱸ ᱥᱟᱱᱟᱭᱤᱧ ᱠᱟᱱᱟ᱾ ᱟᱨ ᱚᱱᱟ ᱞᱮᱠᱟᱛᱮ ᱩᱱᱤ ᱫᱚ ᱵᱟᱝᱢᱟ ᱦᱳᱭᱛᱳ ᱯᱟᱨᱜᱟᱱᱟ ᱴᱷᱮᱡ ᱦᱳᱭᱛᱳᱭ ᱪᱟᱞᱟᱣ ᱞᱮᱱᱟ ᱥᱮ ᱨᱟᱜ ᱦᱚᱢᱚᱨ ᱟᱠᱟᱫ ᱜᱮᱭᱟ᱾ ᱛᱟᱦᱚᱞᱮ ᱟᱵᱮᱱ ᱫᱚ ᱚᱱᱠᱟ ᱩᱭᱦᱟᱹᱨ ᱵᱟᱝ ᱦᱩᱭ ᱟᱠᱟᱱ ᱛᱟᱵᱮᱱᱟ ᱡᱮ ᱟᱹᱞᱤᱧ ᱦᱚᱸᱞᱤᱧ ᱪᱟᱞᱟᱜᱼᱟ, ᱥᱮ ᱟᱵᱮᱱ ᱫᱚᱵᱮᱱ ᱢᱚᱱᱮ ᱞᱮᱫᱼᱟ ᱩᱱᱠᱩ ᱠᱚ ᱦᱟᱠ ᱰᱟᱠ ᱞᱤᱧᱟᱹ, ᱥᱮ ᱟᱵᱮᱱ ᱱᱚᱣᱟ ᱦᱚᱸᱵᱮᱱ ᱵᱟᱲᱟᱭᱟ ᱡᱮ ᱩᱱᱤ ᱦᱚᱸ ᱦᱟᱠ ᱰᱟᱠ ᱠᱟᱛᱮ ᱠᱚ ᱤᱫᱤ ᱠᱟᱫᱮᱭᱟ ᱥᱮ ᱟᱡ ᱞᱮᱠᱟᱛᱮᱭ ᱪᱟᱞᱟᱣ ᱞᱮᱱᱟ? ᱩᱱᱤ ᱫᱚ ᱟᱛᱳ ᱢᱟᱹᱡᱷᱤ ᱦᱚᱦᱚ ᱤᱫᱤ ᱠᱟᱣᱫᱮᱭᱟ, ᱠᱟᱨᱚᱱ ᱱᱟᱣᱟ ᱯᱟᱨᱜᱟᱱᱟ ᱡᱚᱠᱷᱚᱱᱮ ᱵᱮᱱᱟᱣ ᱠᱟᱱᱟ, ᱟᱞᱮ ᱟᱛᱳ ᱨᱮᱱ ᱢᱟᱹᱡᱷᱤ ᱫᱚ ᱱᱤᱥᱪᱚᱭ ᱥᱮᱞᱮᱫ ᱮ ᱛᱟᱦᱮᱸ ᱠᱟᱱᱟ᱾ ᱡᱚᱠᱷᱚᱱ ᱠᱚ ᱠᱮᱱᱵᱷᱟᱥᱤᱝ ᱠᱮᱫᱟ, ᱩᱱᱨᱮ ᱪᱤᱴᱷᱤ ᱦᱚᱸᱠᱚ ᱮᱢ ᱵᱟᱲᱟ ᱟᱠᱟᱫᱮᱭᱟ ᱟᱨ ᱠᱮᱱᱵᱷᱟᱥᱤᱝ ᱛᱮᱦᱚᱸᱭ ᱟᱸᱡᱚᱢ ᱟᱠᱟᱫᱟ᱾ ᱱᱟᱣᱟ ᱯᱟᱨᱜᱟᱱᱟ ᱵᱮᱱᱟᱣ ᱵᱟᱠᱷᱨᱟ ᱠᱩᱨᱩᱢᱩᱴᱩ ᱡᱚᱠᱷᱚᱱ ᱠᱚ ᱪᱟᱹᱞᱩ ᱤᱫᱤ ᱠᱮᱫᱟ, ᱟᱞᱮ ᱟᱛᱳ ᱨᱮᱱ ᱢᱟᱹᱡᱷᱤ ᱦᱚᱸ ᱞᱟᱦᱟ ᱠᱷᱚᱡ ᱜᱮ ᱥᱮᱞᱮᱫ ᱢᱮᱱᱟᱭᱟ᱾ ᱢᱮᱱᱠᱷᱟᱱ ᱚᱱᱮ ᱡᱮ ᱟᱹᱞᱤᱧ ᱢᱟ 2 ᱪᱟᱸᱫᱚ ᱞᱟᱦᱟ ᱨᱮᱜᱮ ᱠᱚ ᱵᱟᱲ ᱟᱠᱟᱫ ᱞᱤᱧᱟᱹ, ᱟᱫᱚ ᱮᱵᱟᱨ ᱟᱹᱞᱤᱧ ᱫᱚ ᱢᱟᱹᱡᱷᱤ ᱫᱚ ᱟᱹᱞᱤᱧ ᱥᱟᱶ ᱫᱚ ᱨᱚᱲ ᱛᱮᱥᱮ ᱟᱹᱞᱤᱧ ᱫᱚ ᱞᱟᱹᱭ ᱟᱹᱞᱤᱧᱟ᱾ ᱟᱹᱞᱤᱧ ᱢᱟ ᱟᱛᱳ ᱦᱚᱲ ᱦᱚᱸ ᱨᱚᱲᱮ ᱢᱟᱱᱟᱣ ᱟᱠᱟᱫ ᱠᱚᱣᱟ ᱟᱨ ᱟᱡ ᱢᱟ ᱟᱛᱳ ᱦᱚᱲ ᱢᱟᱭ ᱢᱟᱱᱟᱣ ᱟᱠᱟᱫ ᱠᱚᱜᱮ, ᱟᱨ ᱟᱡ ᱪᱤᱠᱟᱹᱛᱮ ᱟᱹᱞᱤᱧ ᱥᱟᱶᱮ ᱨᱚᱲᱟ? ᱟᱨ ᱟᱫᱚ ᱪᱤᱠᱟᱹᱛᱮᱭ ᱞᱟᱹᱭ ᱟᱹᱞᱤᱧᱟ? ᱵᱟᱱᱟᱨ ᱢᱟᱞᱠᱟᱨ ᱜᱮᱛᱚ ᱠᱚ ᱵᱟᱲ ᱞᱮᱫ ᱵᱮᱱᱟ᱾ ᱦᱮᱸ, ᱟᱫᱚ ᱠᱩᱲᱤ ᱟᱯᱟᱛ ᱫᱚ ᱢᱟᱹᱡᱷᱤ ᱦᱟᱲᱟᱢ, ᱟᱞᱮ ᱟᱛᱳ ᱢᱟᱹᱡᱷᱤ ᱴᱷᱮᱱ ᱦᱚᱭᱛᱳ ᱪᱟᱞᱟᱣ ᱠᱟᱛᱮᱫ ᱩᱱᱤ ᱫᱚᱭ ᱜᱚᱞᱯᱷᱚ ᱜᱚᱴᱟᱣ ᱟᱠᱟᱫᱟ ᱡᱮ, "ᱵᱟᱝ, ᱤᱧ ᱫᱚ ᱱᱟᱣᱟ ᱯᱟᱨᱜᱟᱱᱟ ᱡᱟᱦᱟᱸᱭ ᱤᱧ ᱨᱟᱭᱮ ᱤᱢᱟᱹᱧᱟ, ᱩᱱᱤ ᱡᱟᱦᱟᱸᱭ ᱢᱮᱱᱟ, ᱤᱧ ᱚᱱᱟ ᱰᱟᱦᱟᱨ ᱛᱤᱧ ᱥᱮᱱᱚᱜᱼᱟ, ᱤᱧ ᱫᱚ ᱡᱟᱦᱟᱸ ᱞᱮᱠᱟ ᱠᱟᱛᱮᱫ ᱟᱢ ᱫᱩᱜ ᱥᱮᱴᱮᱨᱤᱧ ᱢᱮ ᱱᱟᱣᱟ ᱯᱟᱨᱜᱟᱱᱟ ᱴᱷᱮᱱ᱾" ᱠᱩᱲᱤ ᱜᱤᱫᱽᱨᱟᱹ ᱟᱯᱟᱛ ᱫᱚ ᱦᱚᱭᱛᱳ ᱨᱟᱜ ᱨᱚᱲ ᱠᱟᱫᱟ᱾ ᱟᱨ ᱟᱹᱞᱤᱧ ᱫᱚ, ᱩᱱᱤ ᱫᱚ ᱦᱚᱭᱛᱳ ᱪᱤᱠᱟᱹ ᱠᱟᱛᱮ ᱵᱩᱡᱽ ᱦᱚᱸᱭ ᱫᱟᱲᱮ ᱠᱟᱣᱫᱟ ᱠᱩᱲᱤ ᱟᱯᱟᱛ ᱫᱚ ᱡᱮ ᱱᱟᱣᱟ ᱯᱟᱨᱜᱟᱱᱟ ᱢᱤᱫᱴᱟᱝ ᱠᱚ ᱪᱷᱟᱹᱴᱭᱟᱹᱨ ᱠᱟᱛᱮ ᱠᱚ ᱵᱮᱱᱟᱣ ᱠᱟᱫᱮᱭᱟ᱾ ᱢᱮᱱᱠᱷᱟᱱ ᱟᱹᱞᱤᱧ ᱫᱚ ᱚᱱᱟ ᱫᱚ ᱵᱩᱡᱽ ᱜᱮ ᱵᱟᱹᱞᱤᱧ ᱵᱩᱡᱽ ᱠᱟᱫᱟ ᱟᱫᱚ ᱡᱮ ᱱᱟᱣᱟ ᱯᱟᱨᱜᱟᱱᱟ ᱟᱵᱚ ᱱᱚᱣᱟ ᱵᱟᱨᱚᱠᱷᱟᱹᱱᱤ ᱛᱟᱞᱟ ᱨᱮᱠᱚ ᱵᱮᱱᱟᱣ ᱟᱠᱟᱫᱮᱭᱟ ᱢᱮᱱᱛᱮ᱾ ᱟᱹᱞᱤᱧ ᱫᱚ ᱠᱷᱟᱹᱞᱤ ᱞᱤᱧ ᱵᱟᱲᱟᱭᱟ ᱡᱮ ᱱᱚᱣᱟ ᱯᱟᱨᱜᱟᱱᱟ ᱨᱮᱫᱚ ᱢᱤᱫᱴᱟᱝ ᱡᱟᱦᱟᱸᱭ ᱫᱚ ᱢᱮᱱᱟᱭ ᱫᱚ ᱵᱟᱹᱣᱨᱤᱫᱟᱥ ᱢᱟᱱᱰᱤ, ᱩᱱᱤᱜᱮ ᱯᱟᱨᱜᱟᱱᱟ ᱢᱮᱱᱟᱭᱟ᱾ ᱟᱨ ᱩᱱᱤᱭᱟᱜ ᱟᱥᱟ ᱛᱮᱜᱮ ᱟᱹᱞᱤᱧ ᱫᱚ ᱢᱮᱱᱟᱜ ᱞᱤᱧᱟᱹ᱾ ᱟᱨ ᱱᱤᱛᱚᱜ ᱦᱚᱸ ᱟᱥᱟᱭ ᱮᱢ ᱟᱠᱟᱫ ᱞᱤᱧᱟᱹ ᱡᱮ ᱢᱟᱲᱟᱝ ᱠᱷᱚᱱ ᱜᱮ ᱡᱮ, "ᱟᱪᱪᱷᱟ, ᱵᱷᱟᱸᱜᱚᱲ ᱦᱚᱪᱚᱣᱟᱜ ᱢᱮᱥᱮ, ᱱᱚᱣᱟ ᱫᱚ ᱦᱟᱸᱜ ᱯᱚᱨᱮᱛᱮ ᱤᱧ ᱜᱮ, ᱟᱞᱮ ᱜᱮ ᱦᱟᱸᱜ ᱪᱟᱞᱟᱣ ᱠᱟᱛᱮ ᱱᱚᱣᱟ ᱠᱟᱹᱢᱤ ᱦᱚᱨᱟ ᱦᱟᱸᱜ ᱞᱮ ᱟᱢ ᱞᱮ ᱯᱟᱨᱚᱢ ᱠᱟᱢᱟ ᱥᱮ ᱞᱮ ᱥᱟᱢᱴᱟᱣ ᱠᱟᱢᱟ᱾" ᱤᱱᱟᱹ ᱟᱥᱟ ᱨᱮ ᱱᱤᱛᱚᱜ ᱦᱚᱸ ᱢᱮᱱᱟᱜ ᱞᱤᱧᱟᱹ, ᱫᱟᱜ ᱫᱟᱨᱟᱢ ᱪᱮᱬᱮ ᱞᱮᱠᱟ᱾ ᱟᱪᱪᱷᱟ, ᱱᱤᱛᱚᱜ ᱥᱟᱶᱛᱟ ᱮᱵᱷᱮᱱ ᱱᱚᱣᱟ ᱯᱚᱭᱮᱱᱴ ᱮ ᱱᱳᱴ ᱟᱣᱩᱴᱮᱜᱼᱟ ᱥᱟᱹᱨᱤᱜᱮ᱾ ᱠᱩᱲᱤ ᱟᱯᱟᱛ ᱫᱚ ᱪᱮᱠᱟ ᱞᱮᱠᱟᱨᱮ ᱵᱩᱡᱽ ᱠᱮᱜᱼᱟ ᱡᱮ ᱱᱟᱣᱟᱱᱤᱡ ᱯᱟᱨᱜᱟᱱᱟ ᱵᱟᱵᱟ ᱢᱮᱱᱟᱭᱟ? ᱱᱚᱣᱟ ᱠᱩᱠᱞᱤ ᱦᱟᱸᱜ ᱵᱚᱱ ᱫᱚᱦᱚᱭᱟ ᱠᱩᱲᱤ ᱟᱯᱟᱛ ᱴᱷᱮᱱ᱾ ᱟᱪᱪᱷᱟ, ᱛᱚ ᱟᱵᱮᱱ ᱦᱟᱸᱜ ᱢᱤᱫᱴᱮᱱ ᱠᱟᱛᱷᱟ ᱵᱮᱱ ᱞᱟᱹᱭ ᱠᱮᱜᱼᱟ, ᱟᱵᱮᱱ ᱨᱮᱱ ᱵᱚᱭᱦᱟ ᱢᱮᱱᱫᱚ ᱟᱵᱮᱱ ᱨᱮᱱ ᱵᱚᱠᱚᱧ ᱡᱟᱦᱟᱸᱭ ᱟᱨ ᱡᱟᱦᱟᱸᱭ ᱩᱱᱤ ᱯᱮ ᱵᱟᱹᱦᱩ ᱟᱠᱟᱫᱮ ᱫᱚ, ᱱᱩᱠᱤᱱ ᱢᱤᱫᱴᱮᱱ ᱜᱤᱫᱽᱨᱟᱹᱭ ᱦᱩᱭ ᱟᱠᱟᱱᱟ᱾ ᱦᱳᱭ᱾ ᱟᱫᱚ ᱱᱚᱣᱟ ᱜᱤᱫᱽᱨᱟᱹ ᱡᱚᱠᱷᱚᱱᱮ ᱦᱩᱭᱮᱱᱟ, ᱛᱟᱦᱚᱞᱮ ᱢᱟ ᱟᱨᱚ ᱞᱟᱦᱟ ᱛᱮᱦᱚᱸ ᱯᱮ ᱪᱷᱩᱛ ᱞᱮᱱᱟ, ᱡᱟᱦᱟᱸ ᱫᱚ ᱟᱫᱚ ᱱᱚᱣᱟ ᱠᱟᱹᱢᱤ ᱠᱚᱫᱚ ᱪᱮᱫ ᱞᱮᱠᱟ ᱛᱮᱯᱮ ᱛᱚᱨᱟᱣ ᱞᱮᱜᱼᱟ? ᱩᱱ ᱥᱚᱢᱚᱭ ᱢᱟ ᱜᱤᱫᱽᱨᱟᱹ ᱦᱩᱭ ᱠᱟᱛᱮ ᱥᱟᱶ ᱱᱚᱰᱮ ᱵᱟᱹᱠᱤᱱ ᱛᱟᱦᱮᱸ ᱠᱟᱱᱟ, ᱥᱮ ᱚᱠᱟ ᱨᱮᱯᱮ ᱠᱟᱹᱢᱤ ᱟᱠᱟᱜᱼᱟ ᱜᱤᱫᱽᱨᱟᱹᱣᱟᱜ ᱪᱷᱩᱛ ᱵᱩᱠᱩᱛ ᱠᱚᱫᱚ?